ᱚᱠᱚᱭ ᱢᱟᱹᱱᱢᱤ ᱦᱚᱸ ᱤᱱᱥᱟᱞᱴ ᱟᱨ ᱵᱟᱝ ᱠᱨᱤᱴᱤᱥᱟᱭᱤᱡᱽ ᱫᱚ ᱟᱞᱮᱭᱟᱜ ᱩᱭᱦᱟᱹᱨ ᱫᱚ ᱵᱟᱝ ᱠᱟᱱᱟ᱾ ᱡᱟᱦᱟᱸᱭ ᱠᱚ ᱱᱚᱣᱟ ᱧᱮᱞ ᱠᱟᱛᱮ ᱠᱷᱟᱨᱟᱯ ᱯᱮ ᱵᱩᱡᱷᱟᱹᱣ ᱠᱷᱟᱱ ᱤᱠᱟᱹ ᱞᱮ ᱠᱷᱚᱡᱚᱜᱼᱟ, ᱟᱨ ᱟᱯᱮ ᱴᱷᱮᱱ ᱱᱮᱦᱚᱨ, ᱟᱯᱮ ᱫᱚ ᱟᱞᱚ ᱯᱮ ᱧᱮᱞᱟ, ᱟᱨ ᱮᱱᱛᱮ ᱨᱮᱦᱚᱸ ᱡᱩᱫᱤ ᱟᱯᱮ ᱯᱮ ᱧᱮᱞ ᱠᱷᱟᱱ ᱟᱞᱚ ᱯᱮ ᱟᱹᱲᱤᱥᱚᱜᱼᱟ᱾ ᱪᱮᱫ ᱥᱟᱨ ᱵᱤᱱ ᱞᱟᱸᱫᱟᱭᱮᱫ ᱫᱚ? ᱭᱟ, ᱚᱱᱟ ᱢᱟᱨᱮ ᱠᱟᱛᱷᱟᱧ ᱩᱭᱦᱟᱹᱨ ᱠᱮᱜᱼᱟ, ᱵᱩᱡᱷᱟᱹᱣ᱾ ᱚᱠᱟ ᱢᱟᱨᱮ ᱠᱟᱛᱷᱟ? ᱭᱟ, ᱢᱟᱨᱮ ᱠᱟᱛᱷᱟ ᱢᱟᱱᱮ ᱚᱱᱮ ᱡᱮ ᱵᱟᱨᱥᱤᱧ ᱢᱟᱲᱟᱝ ᱨᱮ᱾ ᱚ ᱦᱚᱸ, ᱚᱱᱟ ᱩᱱᱤ ᱡᱮ ᱢᱳᱥᱴ ᱣᱟᱱᱴᱮᱰ ᱴᱮᱨᱚᱨᱤᱥᱴ, ᱦᱚᱸ᱾ ᱡᱟᱦᱟᱸᱭ ᱩᱱᱤ ᱥᱚᱱᱛᱨᱟᱥᱵᱟᱫᱤ ᱛᱟᱦᱮᱸ ᱠᱟᱱ ᱫᱚᱭ, ᱚ ᱦᱚᱸ᱾ ᱟᱛᱚᱝᱠᱚᱵᱟᱫᱤ᱾ ᱦᱚᱸ, ᱦᱚᱸ᱾ ᱭᱟ, ᱩᱱᱤ ᱢᱟᱱᱮ ᱟᱵᱚ ᱫᱤᱥᱚᱢ ᱡᱟᱠᱟᱛ ᱨᱮᱱ ᱯᱩᱞᱤᱥ ᱠᱚ ᱯᱟᱱᱛᱮᱭᱮ ᱠᱟᱱᱟ᱾ ᱦᱳᱭ᱾ ᱦᱮᱸ? ᱥᱟᱹᱨᱤ ᱜᱮ᱾ ᱟᱨ ᱩᱱᱤ ᱦᱚᱸᱠᱚ ᱵᱚᱛᱚᱨᱟᱭ ᱠᱟᱱ ᱛᱟᱦᱮᱸᱫ᱾ ᱦᱳᱭ᱾ ᱭᱟ, ᱩᱱᱤ ᱡᱟᱦᱟᱸᱭ ᱧᱟᱢᱮᱫ ᱠᱚ ᱛᱟᱦᱮᱸᱫ, ᱯᱩᱨᱟᱹ ᱜᱚᱡ ᱩᱛᱟᱹᱨᱮᱫ ᱠᱚ ᱛᱟᱦᱮᱸᱫ᱾ ᱯᱩᱨᱟᱹ ᱯᱷᱟᱭᱨᱤᱝ᱾ ᱦᱳᱭ᱾ ᱢᱮᱱᱠᱷᱟᱱ ᱵᱟᱨᱥᱤᱧ ᱢᱟᱲᱟᱝ ᱨᱮ ᱟᱵᱚᱣᱟᱜ ᱦᱟᱵᱲᱟᱣ ᱨᱮ ᱡᱮ ᱚᱱᱮ ᱡᱮ ᱯᱟᱲᱟᱣ ᱞᱮᱱ ᱫᱚ, ᱭᱟ, ᱱᱚᱝᱠᱟ ᱟᱹᱪᱩᱨ ᱟᱛᱮᱫ ᱯᱷᱤᱞᱢ ᱥᱴᱟᱭᱤᱞ ᱛᱮ ᱢᱤᱫ ᱫᱷᱟᱣ ᱤᱧ ᱯᱷᱟᱭᱤᱴ ᱞᱮᱫᱮᱭᱟ᱾ ᱦᱚᱸ᱾ ᱭᱟ, ᱠᱷᱟᱹᱞᱤ ᱛᱟᱵᱮᱨ ᱟᱛᱮᱫ 3 ᱠᱤᱞᱳᱢᱤᱴᱟᱨ ᱜᱟᱱ ᱭᱟ ᱥᱚᱦᱚᱨ ᱪᱟᱞᱟᱣᱮᱱ ᱫᱚ᱾ ᱥᱟᱨ, ᱵᱷᱟᱹᱜᱤ ᱢᱟᱲᱟᱝ ᱨᱤᱧ ᱛᱟᱦᱮᱸ ᱞᱮᱱ ᱛᱟᱦᱮᱸᱫ᱾ ᱟᱫᱚ? ᱥᱟᱵ ᱫᱟᱨᱟᱢ ᱠᱮᱫᱮᱭᱟ, ᱵᱟᱠᱷᱟᱱ 5 ᱠᱤᱞᱳᱢᱤᱴᱟᱨ ᱨᱮ ᱪᱟᱞᱟᱣ ᱠᱚᱜᱼᱟ᱾ 5 ᱠᱤᱞᱳᱢᱤᱴᱟᱨ ᱪᱟᱞᱟᱣ ᱠᱚᱜᱼᱟ, ᱟᱨᱦᱚᱸ ᱵᱚᱥ ᱨᱮ ᱫᱮᱡ ᱠᱟᱛᱮ ᱩᱴᱷᱟᱹᱣ ᱠᱚᱜᱼᱟ᱾ ᱦᱮᱸ? ᱦᱳᱭ᱾ ᱥᱟᱨ, ᱦᱮᱸ᱾ ᱤᱧ ᱢᱤᱫᱴᱤᱡ ᱠᱟᱛᱷᱟᱧ ᱞᱟᱹᱭᱟ᱾ ᱦᱮᱸ᱾ ᱢᱟᱱᱮ, ᱱᱤᱱᱟᱹᱜ ᱥᱮᱨᱢᱟ, ᱢᱟᱱᱮ, ᱟᱹᱵᱤᱱ ᱴᱷᱮᱱ ᱛᱤᱥ ᱠᱷᱚᱱᱤᱧ ᱡᱚᱭᱮᱱ ᱠᱮᱜᱼᱟ, ᱦᱮᱸ᱾ ᱢᱟᱱᱮ, ᱛᱤᱥ ᱦᱚᱸ ᱱᱚᱝᱠᱟ ᱯᱷᱟᱭᱴᱤᱝ ᱫᱚ ᱵᱟᱹᱧ ᱧᱮᱞ ᱠᱟᱜ ᱵᱤᱱ ᱛᱟᱦᱮᱸᱫ᱾ ᱢᱟᱱᱮ, ᱯᱷᱤᱞᱢ ᱨᱮ ᱛᱮᱢ ᱧᱮᱞ ᱞᱮᱜᱼᱟ? ᱯᱷᱤᱞᱢ ᱨᱮ ᱱᱚᱝᱠᱟ ᱥᱟᱢᱱᱟ ᱨᱮᱫᱚ ᱵᱟᱢ ᱧᱮᱞ ᱠᱟᱜᱼᱟ? ᱵᱟᱝ, ᱥᱟᱨ᱾ ᱢᱟᱱᱮ, ᱟᱪᱪᱷᱟ᱾ ᱧᱮᱞ ᱠᱮᱫ ᱵᱤᱱᱟ ᱱᱚᱝᱠᱟ ᱵᱤᱱ ᱯᱷᱟᱭᱴᱤᱝ ᱠᱮᱫᱮᱭᱟ᱾ ᱦᱮᱸ᱾ ᱤᱧ ᱢᱟ ᱵᱚᱛᱚᱨ ᱛᱮ ᱥᱟᱨᱤᱧ ᱛᱷᱟᱨ ᱛᱷᱟᱨᱟᱣ ᱮᱱᱟ᱾ ᱢᱟᱱᱮ, ᱵᱚᱛᱚᱨ ᱮᱱᱟ? ᱵᱚᱛᱚᱨ ᱮᱱᱟᱹᱧ ᱥᱟᱨ, ᱞᱟᱥᱴ ᱨᱮᱧ ᱛᱷᱟᱨ ᱛᱷᱟᱨᱟᱣ ᱮᱱᱟ᱾ ᱱᱚᱝᱠᱟ ᱛᱷᱟᱨ ᱛᱷᱟᱨᱟᱣ ᱮᱱᱟ? ᱛᱷᱟᱨ ᱛᱷᱟᱨᱟᱣ ᱮᱱᱟᱹᱧ᱾ ᱛᱚᱵᱮ, ᱤᱱᱟᱹ ᱯᱚᱨᱮ? ᱤᱱᱟᱹ ᱯᱚᱨᱮᱧ ᱵᱷᱟᱹᱵᱤ ᱵᱟᱲᱟ ᱠᱮᱫᱟᱹᱧ, ᱢᱮᱱᱟᱹᱧ ᱵᱟᱹᱜᱤᱭᱮᱱᱟ ᱪᱟᱹᱠᱨᱤ ᱫᱚ᱾ ᱪᱟᱹᱠᱨᱤᱢ ᱵᱟᱹᱜᱤᱭᱟ ᱵᱟ? ᱦᱮᱸ᱾ ᱚ ᱦᱚᱸ᱾ ᱟᱫᱚ? ᱟᱫᱚᱧ ᱢᱚᱱᱮ ᱢᱚᱱᱮ ᱛᱤᱧ ᱢᱮᱱᱮᱜᱼᱟ, ᱡᱩᱫᱤ ᱤᱧ ᱱᱚᱣᱟ ᱪᱟᱹᱠᱨᱤᱧ ᱵᱟᱹᱜᱤᱭᱟ, ᱦᱮᱸ᱾ ᱩᱱᱟᱹᱜ ᱦᱚᱲ ᱩᱱᱟᱹᱜ ᱪᱮᱛᱟᱱ ᱛᱮᱠᱚ ᱪᱟᱞᱟᱣ ᱮᱱᱟ᱾ ᱦᱳᱭ, ᱦᱳᱭ᱾ ᱢᱟᱱᱮ ᱚᱱᱟ ᱠᱩᱲᱤ ᱠᱚ, ᱦᱮᱞᱤᱠᱚᱯᱴᱟᱨ ᱠᱩᱲᱤ ᱠᱚ ᱦᱮᱞᱤᱠᱚᱯᱴᱟᱨ ᱠᱚᱠᱚ ᱪᱟᱹᱞᱩᱭᱮᱜᱼᱟ, ᱩᱰᱟᱹᱱ ᱠᱚᱛᱮ ᱠᱚ ᱥᱮᱱᱚᱜ ᱠᱟᱱᱟ, ᱨᱚᱠᱮᱴ ᱠᱚᱛᱮ ᱠᱚ ᱫᱟᱬᱟᱭᱮᱜᱼᱟ᱾ ᱦᱚᱸ᱾ ᱦᱮᱸ᱾ ᱚᱱᱟᱛᱮ ᱟᱫᱚ ᱤᱧᱤᱧ ᱢᱮᱱᱮᱜᱼᱟ, ᱵᱟᱝᱟ, ᱵᱟᱹᱧ ᱵᱟᱹᱜᱤᱭᱟ᱾ ᱦᱟᱯᱮ᱾ ᱢᱚᱱᱮ ᱠᱚ ᱢᱚᱱᱮ ᱠᱚ ᱟᱹᱨᱩ ᱨᱩᱣᱟᱹᱲ ᱠᱟᱛᱮ ᱦᱟᱯᱮᱧ ᱛᱟᱦᱮᱸ ᱠᱚᱜᱼᱟ ᱵᱟ? ᱦᱚᱸ᱾ ᱴᱷᱤᱠ ᱜᱮᱭᱟ, ᱪᱮᱫ ᱦᱚᱸ ᱵᱟᱝ, ᱟᱹᱵᱤᱱ ᱢᱟ ᱱᱟᱥᱮ ᱱᱟᱥᱮ ᱯᱷᱟᱭᱴᱤᱝ ᱵᱤᱱ ᱧᱮᱞ ᱠᱮᱜᱼᱟ ᱮᱱ ᱦᱤᱞᱳᱜ᱾ ᱟᱨᱦᱚᱸ ᱟᱹᱰᱤ ᱨᱚᱠᱚᱢ ᱯᱷᱟᱭᱴᱤᱝ ᱦᱮᱱᱟᱜᱼᱟ᱾ ᱥᱟᱨ, ᱤᱧ ᱦᱚᱸ ᱪᱮᱫ ᱟᱹᱧ ᱵᱤᱱ ᱯᱷᱟᱭᱴᱤᱝ? ᱤᱧ ᱫᱚ ᱟᱹᱪᱩᱨ ᱟᱛᱮᱫ ᱦᱚᱸᱧ ᱯᱷᱟᱭᱤᱴ ᱫᱟᱲᱮ ᱠᱚ ᱜᱮᱭᱟ᱾ ᱢᱟᱱᱮ, ᱟᱹᱪᱩᱨᱚᱜ ᱟᱹᱧ ᱪᱮᱛᱟᱱ ᱨᱮ, 3 ᱜᱷᱚᱱᱴᱟ ᱜᱟᱱ ᱱᱚᱝᱠᱟᱢ ᱠᱚᱭᱚᱜ ᱠᱟᱜ, ᱪᱮᱛᱟᱱ ᱨᱮᱜᱮᱧ ᱟᱹᱪᱩᱨ᱾ ᱪᱮᱛᱟᱱ ᱨᱮᱜᱮᱢ ᱟᱹᱪᱩᱨᱚᱜᱼᱟ? ᱪᱮᱛᱟᱱ ᱨᱮᱜᱮᱧ ᱟᱹᱪᱩᱨᱟ, ᱚᱱᱟ ᱟᱹᱪᱩᱨ ᱛᱩᱞᱩᱡ ᱜᱤᱧ ᱛᱟᱹᱭᱟᱹᱭᱟ᱾ ᱡᱩᱫᱤ ᱢᱤᱫᱴᱟᱝ ᱴᱮᱨᱚᱨᱤᱥᱴ ᱠᱟᱱᱟ, ᱪᱟᱸᱫᱚ ᱵᱚᱸᱜᱟ ᱴᱷᱮᱱᱮ ᱪᱟᱞᱟᱜᱼᱟ᱾ ᱪᱟᱞᱟᱜᱼᱟᱭ, ᱨᱩᱣᱟᱹᱲᱚᱜᱼᱟᱭ ᱛᱤᱥ ᱜᱮᱨᱮᱱᱴᱤ ᱵᱟᱝ ᱛᱟᱦᱮᱱᱟ᱾ ᱚ ᱦᱚᱸ᱾ ᱤᱧ ᱫᱚ, ᱭᱟ, ᱪᱟᱭᱱᱤᱡᱽ ᱦᱚᱲ ᱴᱷᱮᱱᱤᱧ ᱪᱮᱫ ᱞᱮᱱᱟ, ᱵᱩᱡᱷᱟᱹᱣ᱾ ᱟᱹᱞᱤᱧ ᱚᱠᱟᱨᱮ ᱪᱟᱭᱱᱤᱡᱽ ᱠᱚ ᱪᱮᱫ ᱟᱠᱚ ᱠᱟᱱᱟ? ᱪᱟᱭᱱᱤᱡᱽ ᱦᱚᱲ ᱦᱮᱱᱟᱜ ᱠᱚᱣᱟ, ᱚᱱᱟ ᱮᱰᱨᱮᱥ ᱫᱚ ᱤᱧᱤᱧ ᱵᱟᱲᱟᱭᱟ᱾ ᱟᱹᱞᱤᱧ ᱦᱚᱸ ᱤᱫᱤ ᱞᱤᱧ ᱢᱮ᱾ ᱤᱫᱤ ᱵᱤᱱᱟᱹᱧ, ᱚᱱᱟ ᱪᱮᱫ ᱦᱚᱪᱚ ᱵᱤᱱᱟᱹᱧ ᱦᱟᱸᱜ, ᱚᱱᱟ ᱵᱟᱠᱷᱨᱟ ᱟᱞᱚᱵᱤᱱ ᱴᱮᱱᱥᱚᱱᱚᱜᱼᱟ᱾ ᱤᱧ ᱴᱷᱮᱡ ᱦᱮᱱᱟᱜ ᱵᱤᱱᱟ ᱡᱮᱢᱚᱱ, ᱟᱹᱵᱤᱱ ᱵᱮᱥ ᱨᱮ ᱛᱟᱦᱮᱸ ᱠᱚᱜ ᱵᱤᱱ, ᱤᱧ ᱦᱟᱸᱜ ᱵᱟᱹᱭ ᱵᱟᱹᱭ ᱛᱮ ᱱᱚᱝᱠᱟ ᱴᱨᱮᱱᱤᱝ ᱤᱧ ᱮᱢᱟ ᱵᱤᱱᱟ᱾ ᱦᱚᱸ᱾ ᱢᱤᱫ ᱫᱤᱱ ᱦᱤᱞᱳᱜ ᱤᱧ ᱫᱚ ᱱᱚᱣᱟ ᱡᱟᱭᱜᱟ ᱠᱷᱚᱡ ᱫᱚ ᱮᱴᱟᱜ ᱥᱮᱱᱤᱧ ᱪᱟᱞᱟᱜᱼᱟ, ᱟᱹᱵᱤᱱ ᱦᱟᱸᱜ ᱱᱚᱣᱟ ᱛᱟᱞᱟ ᱨᱮᱵᱤᱱ ᱫᱩᱲᱩᱵ᱾ ᱛᱟᱞᱟ ᱨᱮᱞᱤᱧ ᱫᱩᱲᱩᱵ ᱠᱚᱜᱼᱟ᱾ ᱵᱩᱡᱷᱟᱹᱣ ᱥᱮ? ᱴᱷᱤᱠ ᱜᱮᱭᱟ, ᱦᱟᱯᱮ ᱟᱹᱵᱤᱱ ᱱᱟᱥᱮᱱᱟᱜ ᱫᱩᱲᱩᱵ ᱵᱤᱱ, ᱦᱮᱸ? ᱤᱧ ᱠᱟᱹᱴᱤᱡ ᱵᱟᱦᱨᱮ ᱥᱮᱱᱤᱧ ᱪᱟᱞᱟᱜ ᱠᱟᱱᱟ᱾ ᱵᱟᱦᱨᱮ ᱨᱮᱜᱮ ᱢᱮᱱᱟᱜ ᱵᱚᱱ ᱫᱚ, ᱥᱟᱨ᱾ ᱤᱥ, ᱟᱢ ᱵᱟᱢ ᱵᱩᱡᱷᱟᱹᱣ ᱫᱟ᱾ ᱭᱟ, ᱵᱟᱦᱨᱮ ᱥᱮᱱ ᱢᱟᱱᱮ ᱫᱚ ᱡᱚᱨᱭᱟ ᱡᱚᱝ᱾ ᱚ, ᱡᱚᱨᱭᱟ ᱡᱚᱝ᱾ ᱟᱫᱚ, ᱭᱟ, ᱵᱩᱡᱷᱟᱹᱣ ᱡᱚᱨᱭᱟ ᱡᱚᱝ᱾ ᱚᱸᱰᱮ ᱢᱮᱰᱟᱢ ᱦᱮᱱᱟᱭᱟ ᱱᱚᱰᱮ, ᱟᱢᱮᱢ ᱞᱟᱡᱟᱣ ᱦᱚᱪᱚᱧ ᱠᱟᱱᱟ᱾ ᱪᱮᱫ ᱦᱚᱸ ᱵᱟᱝ, ᱥᱟᱨ, ᱪᱟᱞᱟᱜ ᱵᱤᱱ᱾ ᱪᱟᱞᱟᱣ ᱠᱟᱛᱮ ᱞᱤᱧ ᱦᱤᱡᱩᱜᱼᱟ, ᱦᱮᱸ? ᱴᱷᱤᱠ ᱜᱮᱭᱟ, ᱦᱮᱸ? ᱦᱮᱸ, ᱦᱮᱸ᱾ ᱫᱩ ᱵᱟᱡᱟᱜ ᱠᱟᱱᱟ ᱞᱤᱧ᱾ ᱰᱤᱢᱯᱤ ᱫᱤᱫᱤ, ᱦᱮᱸ᱾ ᱥᱟᱨ ᱨᱮᱱᱟᱜ ᱯᱷᱟᱭᱤᱴ ᱞᱟᱝ ᱪᱮᱫ ᱦᱚᱪᱚᱭᱟ᱾ ᱦᱚᱸ, ᱪᱮᱫ ᱦᱚᱪᱚᱭ, ᱤᱧ ᱢᱮᱱᱮᱫ ᱛᱟᱦᱮᱱ, ᱩᱱᱤ ᱛᱤᱥ ᱠᱷᱚᱱᱟᱜ ᱯᱷᱟᱭᱴᱤᱝ ᱧᱮᱞ ᱠᱟᱫᱮᱭᱟ, ᱦᱮᱸ᱾ ᱤᱧ ᱠᱷᱚᱱᱟᱜ ᱤᱧ ᱱᱩᱱᱟᱹᱜ ᱜᱮ ᱪᱮᱫ ᱥᱟᱱᱟᱧ ᱠᱟᱱᱟ᱾ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ᱾ ᱮ ᱫᱤᱫᱤ, ᱡᱚᱦᱟᱨ ᱜᱮ᱾ ᱦᱚᱸ, ᱡᱚᱦᱟᱨ ᱜᱮ᱾ ᱟᱨ ᱩᱱᱤ ᱢᱟᱨᱟᱝ ᱜᱚᱢᱠᱮ ᱫᱚ? ᱚᱱᱛᱮ ᱪᱟᱞᱟᱣ ᱟᱠᱟᱱᱟ, ᱚᱱᱛᱮ ᱵᱟᱦᱨᱮ ᱥᱮᱱ᱾ ᱟᱪᱪᱷᱟ, ᱠᱟᱛᱷᱟ᱾ ᱟᱪᱪᱷᱟ, ᱟᱹᱵᱤᱱ ᱫᱚ ᱚᱱᱟ ᱫᱚ ᱵᱟᱹᱧ ᱞᱟᱹᱭᱟᱵᱤᱱᱟ, ᱩᱱᱤ ᱢᱟᱨᱟᱝ ᱜᱚᱢᱠᱮ ᱜᱤᱧ ᱞᱟᱹᱭᱟᱭᱟ᱾ ᱪᱮᱫ ᱠᱟᱛᱷᱟ? ᱟᱹᱞᱤᱧ ᱞᱟᱹᱭᱟᱞᱤᱧ ᱢᱮᱥᱮ᱾ ᱟᱹᱵᱤᱱ ᱫᱚ ᱵᱟᱝᱟ, ᱩᱱᱤ ᱛᱤᱱ ᱨᱮ ᱦᱤᱡᱩᱜᱼᱟᱭ, ᱩᱱᱤ ᱜᱤᱧ ᱞᱟᱹᱭᱟᱭᱟ᱾ ᱦᱳᱭ, ᱛᱚᱵᱮ ᱴᱷᱤᱠ ᱜᱮᱭᱟ, ᱛᱚᱵᱮ ᱦᱮᱡ ᱞᱮᱱ ᱜᱮ᱾ ᱦᱳᱭ᱾ ᱩᱱᱤ ᱛᱚ ᱢᱟᱨᱟᱝ ᱥᱟᱨ ᱦᱮᱡ ᱮᱱᱟ, ᱩᱱᱤ ᱦᱤᱡᱩᱜ ᱠᱟᱱᱟ᱾ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ ᱥᱟᱨ, ᱟᱯᱮ ᱫᱚ ᱱᱚᱛᱮ ᱨᱮᱯᱮ ᱫᱩᱲᱩᱵ ᱟᱠᱟᱱᱟ, ᱤᱧ ᱫᱚ ᱦᱟᱱᱟ ᱚᱯᱷᱤᱥ ᱥᱮᱫ ᱨᱤᱧ ᱯᱟᱱᱛᱮ ᱵᱟᱲᱟᱭᱮᱫ ᱯᱮᱭᱟ᱾ ᱚᱯᱷᱤᱥ ᱥᱮᱫ ᱨᱮᱢ ᱯᱟᱱᱛᱮᱭᱮᱫ ᱞᱮᱭᱟ? ᱦᱳᱭ᱾ ᱠᱟᱛᱷᱟ ᱪᱮᱫ, ᱜᱚᱲᱚᱢ ᱦᱟᱲᱟᱢ? ᱦᱚᱸ᱾ ᱠᱟᱛᱷᱟ ᱫᱚ ᱦᱩᱭᱩᱜ ᱠᱟᱱᱟ, ᱱᱚᱣᱟ ᱥᱤᱛᱩᱝ ᱫᱤᱱ ᱥᱮ, ᱦᱚᱸ᱾ ᱚᱯᱷᱤᱥ ᱵᱷᱤᱛᱤᱨ ᱨᱮ ᱟᱹᱰᱤ ᱡᱳᱨ ᱞᱚᱞᱚ ᱵᱩᱡᱷᱟᱹᱜ ᱠᱟᱱᱟ᱾ ᱞᱚᱞᱚ ᱦᱟᱣᱟ ᱵᱟᱡᱟᱜ ᱠᱟᱱᱟ᱾ ᱞᱚᱞᱚ ᱦᱟᱣᱟ ᱵᱟᱡᱟᱜ ᱠᱟᱱᱟ᱾ ᱯᱷᱮᱱ ᱪᱟᱹᱞᱩ ᱠᱟᱛᱮ ᱨᱮᱦᱚᱸ ᱞᱚᱞᱚ ᱦᱟᱣᱟ ᱵᱟᱡᱟᱜ ᱠᱟᱱᱟ᱾ ᱯᱷᱮᱱ ᱦᱟᱣᱟ ᱦᱚᱸ ᱚᱠᱟ ᱠᱷᱚᱡ ᱪᱚᱝ ᱞᱚᱞᱚᱜ ᱠᱟᱱᱟ, ᱵᱟᱞᱮ ᱞᱟᱹᱭ ᱫᱟᱲᱮᱭᱟᱜᱼᱟ᱾ ᱢᱮᱱᱠᱷᱟᱱ ᱯᱩᱨᱟᱹ ᱩᱫᱽᱜᱟᱹᱨ ᱛᱮ ᱵᱟᱞᱮ ᱫᱩᱲᱩᱵ ᱫᱟᱲᱮᱭᱟᱜ ᱠᱟᱱᱟ, ᱵᱩᱡᱷᱟᱹᱣ᱾ ᱦᱳᱭ᱾ ᱚᱱᱟ ᱠᱷᱟᱹᱛᱤᱨ ᱢᱩᱪᱟᱹᱫ ᱨᱮᱞᱮ ᱵᱷᱟᱹᱵᱤ ᱠᱮᱜᱼᱟ, ᱪᱚᱞᱚ ᱟᱵᱚ ᱚᱯᱷᱤᱥ ᱫᱷᱟᱨᱮ ᱨᱮ ᱚᱠᱟ ᱵᱟᱜᱟᱱ ᱦᱮᱱᱟᱜᱼᱟ, ᱚᱱᱟ ᱵᱟᱜᱟᱱ ᱴᱷᱮᱡ ᱜᱮ ᱠᱟᱹᱴᱤᱡ ᱫᱩᱲᱩᱵ ᱠᱟᱛᱮᱫ ᱚᱸᱰᱮᱱᱟᱜ ᱠᱟᱹᱴᱤᱡ ᱟᱵᱚ ᱡᱚ ᱱᱚᱜᱼᱚᱭ ᱡᱚ ᱵᱟᱦᱨᱮ ᱦᱟᱣᱟ ᱠᱟᱹᱴᱤᱡ ᱵᱚᱱ ᱡᱚᱢ ᱧᱚᱜᱟ, ᱤᱱᱟᱹ ᱠᱷᱟᱡ ᱟᱨᱟᱢ ᱥᱮ ᱠᱟᱹᱴᱤᱡ ᱵᱚᱱ ᱰᱤᱭᱩᱴᱤ ᱫᱟᱲᱮᱭᱟᱜᱼᱟ, ᱵᱩᱡᱷᱟᱹᱣ᱾ ᱚᱱᱟ ᱢᱟ ᱠᱟᱛᱷᱟ ᱜᱮ᱾ ᱦᱳᱭ᱾ ᱩᱱᱤ ᱚᱯᱷᱤᱥ ᱡᱚᱡᱚᱜᱤᱡ ᱮ ᱢᱮᱛᱟᱹᱧ ᱠᱟᱱᱟ, ᱦᱮᱸ᱾ ᱦᱟᱱᱟ ᱵᱟᱜᱟᱱ ᱥᱮᱫ ᱨᱮᱠᱚ ᱫᱩᱲᱩᱵ ᱟᱠᱟᱱᱟ᱾ ᱟᱪᱪᱷᱟ, ᱟᱪᱪᱷᱟ᱾ ᱚᱱᱟᱛᱤᱧ ᱦᱮᱡ ᱮᱱᱟ᱾ ᱟᱪᱪᱷᱟ, ᱜᱚᱲᱚᱢ ᱦᱟᱲᱟᱢ, ᱢᱟᱱᱮ ᱪᱮᱫ ᱠᱚ ᱮᱴᱠᱮᱴᱚᱬᱮ ᱦᱩᱭ ᱟᱠᱟᱱᱟ? ᱪᱮᱫ ᱠᱷᱟᱹᱛᱤᱨ ᱦᱟᱸᱜ ᱱᱩᱱᱟᱹᱜ ᱫᱷᱟᱣᱲᱟ ᱫᱷᱟᱣᱲᱤ ᱯᱩᱞᱤᱥ ᱥᱴᱮᱥᱚᱱ ᱵᱤᱱ ᱫᱟᱹᱲ ᱦᱮᱡ ᱟᱠᱟᱱᱟ? ᱢᱟᱥᱮ ᱞᱟᱹᱭ ᱵᱤᱱ᱾ ᱞᱟᱹᱭ ᱵᱤᱱ ᱥᱮ᱾ ᱟᱹᱞᱤᱧ ᱵᱟᱹᱞᱤᱧ ᱵᱟᱲᱟᱭᱟ, ᱯᱩᱞᱤᱥ ᱵᱟᱹᱵᱩ᱾ ᱦᱮᱸ᱾ ᱦᱮᱸ᱾ ᱡᱟᱦᱟᱱᱟᱜ ᱠᱚ ᱟᱫᱚᱜᱼᱟ ᱢᱮᱱᱠᱷᱟᱱ, ᱦᱮᱸ, ᱦᱮᱸ, ᱦᱮᱸ᱾ ᱚᱱᱟ ᱯᱩᱞᱤᱥ ᱥᱴᱮᱥᱚᱱ ᱜᱮᱠᱚ ᱦᱤᱡᱩᱜᱼᱟ᱾ ᱦᱳᱭ, ᱦᱳᱭ᱾ ᱡᱟᱦᱟᱱᱟᱜ ᱠᱚ ᱟᱫᱚᱜ ᱠᱷᱟᱱ ᱯᱩᱞᱤᱥ ᱥᱴᱮᱥᱚᱱ ᱜᱮᱠᱚ, ᱴᱷᱤᱠ ᱜᱮᱵᱤᱱ ᱞᱟᱹᱭ ᱠᱮᱜᱼᱟ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱚᱯᱨᱟᱫᱷ ᱦᱩᱭᱩᱜ ᱠᱟᱱᱟ, ᱚᱱᱭᱟᱭ ᱠᱟᱹᱢᱤ ᱦᱩᱭᱩᱜ ᱠᱟᱱᱟ, ᱚᱱᱟ ᱠᱚ ᱟᱴᱠᱟᱣ ᱵᱟᱠᱷᱨᱟ ᱜᱮ ᱟᱞᱮ ᱠᱚ ᱞᱮᱠᱟᱱ ᱯᱩᱞᱤᱥ ᱠᱚᱫᱚ ᱢᱮᱱᱟᱜ ᱠᱟᱜ ᱠᱚᱣᱟ᱾ ᱢᱟᱥᱮ ᱞᱟᱹᱭ ᱵᱤᱱ ᱛᱚᱵᱮ, ᱪᱮᱫ ᱮᱴᱠᱮᱴᱚᱬᱮ? ᱦᱮ ᱯᱩᱞᱤᱥ ᱵᱟᱹᱵᱩ, ᱦᱮᱸ᱾ ᱦᱚᱞᱟ ᱟᱹᱭᱩᱵ ᱠᱷᱚᱱ, ᱦᱮᱸ, ᱤᱧᱤᱡ ᱵᱩᱰᱷᱤ ᱜᱟᱹᱭ ᱵᱟᱭ ᱦᱮᱡ ᱟᱠᱟᱱᱟ ᱜᱚᱲᱟ ᱛᱮ᱾ ᱦᱮᱸ? ᱭᱟ, ᱦᱚᱲ ᱢᱟ, ᱭᱟ, ᱡᱟᱦᱟᱱᱟᱜ ᱠᱚ ᱟᱫᱚᱜ ᱠᱷᱟᱱ ᱠᱚ ᱦᱤᱡᱩᱜᱼᱟ᱾ ᱟᱫᱚ? ᱟᱨ ᱵᱟᱠᱷᱟᱡ ᱠᱚ ᱛᱟᱯᱟᱢ ᱠᱷᱟᱹᱯᱟᱹᱨᱤᱜ ᱠᱷᱟᱱ ᱠᱚ ᱦᱤᱡᱩᱜᱼᱟ᱾ ᱦᱳᱭ᱾ ᱩᱱᱤ ᱢᱟ ᱵᱩᱰᱷᱤ ᱜᱟᱹᱭ ᱟᱫ ᱟᱠᱟᱱ ᱛᱟᱭ ᱦᱮᱡ ᱟᱠᱟᱱᱟ, ᱚᱡᱚᱵ ᱦᱟᱲᱟᱢ᱾ ᱟᱪᱪᱷᱟ, ᱜᱚᱲᱚᱢ ᱦᱟᱲᱟᱢ, ᱵᱩᱰᱷᱤ ᱜᱟᱹᱭ ᱟᱫ ᱟᱠᱟᱱᱟᱭ ᱵᱟ? ᱦᱳᱭ, ᱯᱩᱞᱤᱥ ᱵᱟᱹᱵᱩ᱾ ᱚᱱᱟ ᱵᱟᱠᱷᱨᱟ ᱠᱚᱢᱯᱞᱮᱱ ᱚᱞ ᱵᱤᱱ ᱦᱮᱡ ᱟᱠᱟᱱᱟ? ᱦᱳᱭ, ᱯᱩᱞᱤᱥ ᱵᱟᱹᱵᱩ᱾ ᱵᱩᱰᱷᱤ ᱜᱟᱹᱭ ᱠᱟᱛᱷᱟ ᱵᱟ? ᱦᱳᱭ᱾ ᱟᱪᱪᱷᱟ, ᱴᱷᱤᱠ ᱜᱮᱭᱟ ᱛᱚᱵᱮ, ᱡᱩᱫᱤ ᱵᱤᱱ ᱞᱟᱹᱭᱮᱫ ᱠᱷᱟᱱ, ᱯᱩᱞᱤᱥ ᱠᱟᱱᱟᱞᱮ ᱡᱮᱦᱮᱛᱩ, ᱚᱱᱟ ᱠᱷᱟᱹᱛᱤᱨ ᱠᱟᱹᱢᱤ ᱫᱚᱞᱮ ᱠᱟᱹᱢᱤ ᱜᱮᱭᱟ, ᱵᱩᱡᱷᱟᱹᱣ ᱥᱮ? ᱦᱳᱭ, ᱯᱩᱞᱤᱥ ᱵᱟᱹᱵᱩ᱾ ᱟᱫᱚ ᱚᱱᱠᱟ ᱫᱚ ᱦᱟᱸᱜ ᱠᱮᱥ ᱫᱚ ᱯᱷᱟᱥᱴ ᱴᱟᱭᱤᱢ ᱦᱮᱡ ᱟᱠᱟᱱᱟ ᱟᱹᱵᱤᱱ ᱯᱟᱦᱴᱟ ᱠᱷᱚᱱ ᱵᱩᱰᱷᱤ ᱜᱟᱹᱭ ᱦᱟᱸᱜ, ᱵᱩᱡᱷᱟᱹᱣ ᱥᱮ? ᱵᱩᱰᱷᱤ ᱜᱟᱹᱭ ᱯᱟᱱᱛᱮ ᱵᱟᱠᱷᱨᱟ ᱦᱟᱸᱜ ᱚᱠᱟ ᱠᱟᱹᱢᱤ ᱡᱮ ᱥᱮᱴᱮᱨ ᱟᱠᱟᱱᱟ, ᱚᱱᱟ ᱫᱚ ᱯᱩᱭᱞᱩ ᱫᱷᱟᱣ ᱵᱟᱠᱷᱨᱟ ᱥᱮᱴᱮᱨ ᱟᱠᱟᱱᱟ᱾ ᱢᱟᱲᱟᱝ ᱫᱚ ᱱᱚᱝᱠᱟᱱ ᱠᱟᱹᱢᱤ ᱠᱚᱫᱚ ᱵᱟᱝ ᱥᱮᱴᱮᱨ ᱟᱠᱟᱱᱟ, ᱵᱩᱡᱷᱟᱹᱣ? ᱟᱫᱚ ᱪᱮᱫ ᱠᱚ ᱥᱮᱴᱮᱨᱚᱜᱼᱟ, ᱯᱩᱞᱤᱥ ᱵᱟᱹᱵᱩ? ᱮᱴᱟᱜ ᱨᱚᱠᱚᱢ ᱠᱟᱹᱢᱤ ᱠᱚ ᱥᱮᱴᱮᱨᱚᱜᱼᱟ, ᱵᱩᱡᱷᱟᱹᱣ ᱥᱮ? ᱟᱞᱮ ᱛᱟᱯᱟᱢ ᱠᱷᱟᱹᱯᱟᱹᱨᱤ, ᱢᱚᱨᱰᱚᱨ ᱚᱠᱟᱨᱮ ᱦᱩᱭᱱᱟ, ᱪᱤᱠᱟᱹᱭᱮᱱᱟ, ᱚᱱᱟ ᱠᱚ, ᱵᱩᱡᱷᱟᱹᱣ ᱥᱮ? ᱱᱚᱣᱟ ᱟᱫ ᱠᱚᱫᱚ ᱟᱨ ᱠᱩᱢᱵᱽᱲᱩ ᱠᱟᱛᱷᱟ ᱠᱚ ᱦᱤᱡᱩᱜᱼᱟ᱾ ᱢᱮᱱᱠᱷᱟᱱ ᱱᱚᱜᱼᱚᱭ ᱡᱮ ᱵᱩᱰᱷᱤ ᱜᱟᱹᱭ ᱟᱫ ᱟᱠᱟᱱᱟ, ᱢᱤᱫᱴᱟᱝ ᱟᱹᱰᱤ ᱵᱤᱪᱤᱛᱨᱚ, ᱟᱹᱰᱤ ᱢᱟᱨᱟᱝ, ᱟᱹᱰᱤ ᱦᱟᱦᱟᱲᱟ ᱡᱤᱱᱤᱥ ᱠᱟᱱᱟ ᱱᱚᱣᱟ ᱫᱚ, ᱵᱩᱡᱷᱟᱹᱣ ᱥᱮ? ᱱᱚᱝᱠᱟᱱᱟᱜ ᱠᱮᱥ ᱫᱚ ᱛᱮᱦᱮᱧ ᱠᱮᱥ ᱫᱚ ᱛᱮᱦᱮᱧ ᱩᱛᱟᱹᱨ ᱞᱮ ᱟᱸᱡᱚᱢᱮᱜᱼᱟ᱾ ᱴᱷᱤᱠ ᱜᱮᱭᱟ, ᱟᱞᱮ ᱞᱮ ᱠᱟᱹᱢᱤᱭᱟ, ᱢᱮᱱᱠᱷᱟᱱ ᱦᱟᱲᱟᱢ ᱦᱚᱲ ᱠᱟᱱᱟ ᱵᱤᱱ, ᱟᱫᱚ ᱜᱚᱱᱚᱝ ᱠᱚ ᱦᱟᱸᱜ ᱠᱤᱪᱷᱩ ᱞᱟᱜᱟᱜᱼᱟ, ᱵᱩᱡᱷᱟᱹᱣ ᱥᱮ? ᱟᱫᱚ ᱯᱩᱞᱤᱥ ᱵᱟᱹᱵᱩ, ᱛᱤᱱᱟᱹᱜ ᱜᱟᱱ ᱜᱚᱱᱚᱝ ᱠᱚᱫᱚ ᱞᱟᱜᱟᱜᱼᱟ? ᱜᱚᱱᱚᱝ ᱫᱚ, ᱵᱩᱡᱷᱟᱹᱣ ᱥᱮ, ᱚᱱᱠᱟ ᱦᱟᱲᱟᱢ ᱦᱚᱲ ᱦᱤᱥᱟᱹᱵ ᱛᱮ ᱩᱱᱟᱹᱜ ᱫᱚ ᱦᱟᱸᱜ ᱵᱟᱞᱮ ᱦᱟᱛᱟᱣᱟ᱾ ᱛᱚ ᱠᱟᱹᱢᱤ ᱠᱚ ᱧᱮᱞ ᱠᱟᱛᱮᱫ ᱜᱮ ᱛᱤᱱᱟᱹᱜ ᱦᱟᱸᱜ, ᱛᱤᱱᱟᱹᱜ ᱴᱟᱭᱤᱢ ᱚᱠᱛᱚ ᱞᱟᱜᱟᱜ ᱠᱟᱱᱟ ᱦᱟᱸᱜ, ᱚᱱᱟ ᱤᱫᱤ ᱠᱟᱛᱮᱫ ᱜᱮ᱾ ᱟᱪᱪᱷᱟ, ᱢᱤᱫ ᱵᱟᱨ ᱠᱟᱛᱷᱟ ᱦᱟᱸᱜ ᱱᱚᱣᱟ ᱤᱫᱤ ᱠᱟᱛᱮᱫ ᱞᱮ ᱠᱩᱞᱤ ᱵᱤᱱᱟ, ᱟᱹᱵᱤᱱ ᱠᱟᱹᱴᱤᱡ ᱵᱤᱱ ᱞᱟᱹᱭ ᱧᱚᱜᱟ᱾ ᱢᱟ ᱛᱚᱵᱮ ᱯᱩᱞᱤᱥ ᱵᱟᱹᱵᱩ, ᱠᱩᱞᱤ ᱜᱚᱫᱤᱧ ᱯᱮ᱾ ᱟᱪᱪᱷᱟ, ᱵᱩᱰᱷᱤ ᱜᱟᱹᱭ ᱦᱚᱞᱟ ᱛᱤᱱᱟᱹᱜ ᱚᱠᱛᱚ ᱨᱮ, ᱢᱟᱱᱮ, ᱟᱫ ᱟᱠᱟᱱᱟᱭ? ᱟᱫ ᱟᱠᱟᱱᱟᱭ? ᱚᱱᱟ ᱠᱟᱛᱷᱟ ᱢᱟ ᱵᱟᱹᱧ ᱞᱟᱹᱭ ᱫᱟᱲᱮᱭᱟᱜᱼᱟ᱾ ᱥᱮᱛᱟᱜ ᱵᱮᱲᱟ ᱢᱟᱧ ᱟᱲᱟᱜ ᱠᱮᱫᱮᱭᱟ, ᱦᱮᱸ᱾ ᱛᱤᱠᱤᱱ ᱵᱮᱲᱟ ᱢᱟᱭ ᱦᱮᱡ ᱞᱮᱱ ᱛᱟᱦᱮᱸᱫ᱾ ᱦᱮᱸ, ᱧᱮᱯᱮᱞ ᱠᱟᱛᱮ ᱨᱩᱣᱟᱹᱲ ᱮᱱᱟᱭ᱾ ᱧᱮᱯᱮᱞ ᱠᱟᱛᱮ ᱨᱩᱣᱟᱹᱲ ᱮᱱᱟᱭ᱾ ᱤᱱᱟᱹ ᱯᱚᱨᱮ ᱟᱫᱚ ᱤᱱᱟᱹ ᱟᱹᱭᱩᱵ ᱯᱚᱨᱮ ᱛᱮ ᱵᱟᱭ ᱨᱩᱣᱟᱹᱲ ᱞᱮᱱᱟ᱾ ᱟᱹᱭᱩᱵ ᱛᱮᱫᱚ ᱟᱫᱚ ᱵᱟᱭ ᱨᱩᱣᱟᱹᱲ ᱠᱟᱱᱟ᱾ ᱟᱪᱪᱷᱟ, ᱢᱟᱲᱟᱝ ᱠᱷᱚᱡ ᱚᱱᱟ ᱫᱷᱟᱨᱮ ᱠᱚᱨᱮ, ᱟᱯᱮ ᱚᱲᱟᱜ ᱥᱩᱨ ᱠᱚᱨᱮ ᱥᱚᱸᱰᱷᱚ ᱠᱚᱠᱚ ᱟᱹᱪᱩᱨ ᱵᱟᱲᱟᱜ ᱛᱟᱦᱮᱸᱫ? ᱦᱮ ᱵᱟᱹᱵᱩ, ᱤᱧ ᱢᱟ ᱦᱟᱲᱟᱢ ᱦᱚᱲ, ᱚᱱᱠᱟ ᱟᱹᱭᱩᱵ ᱵᱮᱲᱟ ᱠᱚᱢᱟ ᱵᱟᱹᱧ ᱧᱮᱞ ᱧᱟᱧᱟᱢᱟ᱾ ᱟᱫᱚ ᱤᱧᱟᱹᱜ ᱵᱟᱰᱟᱭ ᱨᱮᱢᱟ ᱚᱱᱟ ᱯᱟᱠᱷᱟ ᱯᱟᱹᱠᱷᱤ ᱠᱚᱫᱚ ᱵᱟᱹᱱᱩᱜ ᱠᱚᱣᱟ᱾ ᱚᱱᱠᱟᱱ ᱠᱚ ᱵᱟᱹᱱᱩᱜ ᱠᱚᱣᱟ? ᱵᱟᱝ᱾ ᱥᱚᱸᱰᱚ ᱵᱟᱹᱵᱤᱱ ᱧᱮᱞ ᱠᱟᱜ ᱠᱚᱣᱟ? ᱵᱟᱝᱟ, ᱵᱟᱝᱟ᱾ ᱟᱪᱪᱷᱟ, ᱟᱞᱮ ᱞᱮ ᱵᱷᱟᱹᱵᱤᱭᱮᱜᱼᱟ ᱯᱟᱞᱮ ᱚᱠᱚᱭ ᱥᱚᱸᱰᱚ ᱥᱟᱞᱟᱜ ᱮ ᱟᱺᱜᱤᱨ ᱠᱚᱜᱼᱟᱭ᱾ ᱦᱳᱭ᱾ ᱵᱟᱝᱟ ᱯᱩᱞᱤᱥ ᱵᱟᱹᱵᱩ, ᱚᱱᱠᱟ ᱟᱹᱞᱤᱧᱤᱡ ᱵᱩᱰᱷᱤ ᱜᱟᱹᱭ ᱚᱱᱠᱟ ᱵᱟᱭ ᱠᱷᱟᱨᱟᱯᱟᱭ? ᱵᱟᱭ ᱠᱷᱟᱨᱟᱯᱟ᱾ ᱵᱟᱭ ᱠᱟᱹᱢᱤ ᱠᱟᱜᱼᱟᱭ? ᱵᱟᱝ ᱜᱮ᱾ ᱟᱪᱪᱷᱟ, ᱯᱷᱳᱱ ᱛᱮ ᱨᱚᱯᱚᱲ ᱵᱤᱱ ᱧᱮᱞ ᱞᱮᱫᱮᱭᱟ, ᱯᱷᱳᱱ ᱛᱮ? ᱮ ᱯᱩᱞᱤᱥ ᱵᱟᱹᱵᱩ, ᱯᱷᱳᱱ ᱠᱟᱛᱷᱟ ᱪᱮᱫ ᱵᱤᱱ ᱞᱟᱹᱭᱮᱜᱼᱟ? ᱩᱱᱤ ᱫᱚ ᱯᱷᱳᱱ ᱜᱮ ᱵᱟᱹᱞᱤᱧ ᱥᱟᱵ ᱦᱚᱪᱚᱣᱟᱭᱟ᱾ ᱵᱟᱵᱤᱱ ᱥᱟᱵ ᱦᱚᱪᱚᱣᱟᱭᱟ? ᱵᱟᱝ ᱢᱟᱱᱮ ᱯᱩᱨᱟᱹ ᱥᱴᱨᱤᱴ? ᱯᱩᱨᱟᱹ ᱥᱴᱨᱤᱴ᱾ ᱟᱹᱵᱤᱱ ᱡᱟᱹᱯᱤᱫ ᱯᱚᱨᱮ ᱯᱟᱞᱮ ᱨᱚᱯᱚᱲ ᱠᱟᱱ ᱛᱟᱦᱮᱸᱜ ᱟᱭ ᱯᱷᱳᱱ ᱛᱮ? ᱦᱳᱣᱟᱴᱥᱚᱯ ᱠᱚᱛᱮ ᱪᱟᱴᱤᱝ ᱵᱟᱲᱟ ᱵᱤᱱ ᱧᱮᱞ ᱞᱮᱫᱮᱭᱟ? ᱦᱮᱸ, ᱵᱟᱝᱟ ᱯᱩᱞᱤᱥ ᱵᱟᱹᱵᱩ, ᱩᱱᱤ ᱫᱚ ᱦᱟᱴ ᱠᱚᱫᱚ ᱵᱟᱹᱞᱤᱧ ᱪᱟᱞᱟᱣ ᱦᱚᱪᱚᱣᱟᱭᱟ᱾ ᱭᱟ, ᱦᱟᱴ ᱫᱚ ᱵᱟᱝᱟ, ᱦᱳᱣᱟᱴᱥᱚᱯ, ᱦᱳᱣᱟᱴᱥᱚᱯ᱾ ᱡᱟᱦᱟᱸ ᱠᱤ ᱰᱤᱡᱤᱴᱟᱞ ᱫᱩᱱᱤᱭᱟᱹ ᱨᱮ, ᱱᱤᱛᱟᱜ ᱫᱩᱱᱤᱭᱟᱹ ᱨᱮ, ᱢᱟᱱᱮ ᱥᱳᱥᱟᱞ ᱢᱤᱰᱤᱭᱟ ᱢᱤᱫᱴᱟᱝ ᱱᱚᱝᱠᱟ, ᱢᱟᱱᱮ ᱢᱳᱵᱟᱭᱤᱞ ᱨᱮ ᱠᱚ ᱯᱷᱳᱴᱳ ᱠᱚᱠᱚ ᱥᱮᱱᱰᱟ, ᱦᱳᱣᱟᱴᱥᱚᱯ ᱛᱮᱠᱚ ᱪᱟᱴᱤᱝᱟ, ᱵᱩᱡᱷᱟᱹᱣ, ᱨᱚᱯᱚᱲᱟ ᱠᱚ᱾ ᱵᱟᱝᱟ, ᱵᱟᱝᱟ ᱯᱩᱞᱤᱥ ᱵᱟᱹᱵᱩ, ᱚᱱᱠᱟ ᱠᱚᱫᱚ ᱵᱟᱝ ᱦᱩᱭ ᱚᱱᱠᱟ ᱵᱟᱝ ᱦᱩᱭ ᱟᱠᱟᱱᱟ᱾ ᱟᱪᱪᱷᱟ, ᱴᱷᱤᱠ ᱜᱮᱭᱟ, ᱯᱷᱳᱱ ᱛᱮ ᱨᱚᱯᱚᱲ ᱦᱚᱸ ᱵᱟᱝᱟ? ᱵᱟᱝᱟ᱾ ᱟᱺᱜᱤᱨ ᱦᱚᱸ ᱵᱟᱭ ᱟᱺᱜᱤᱨ ᱠᱚᱜᱼᱟᱭ ᱛᱚᱵᱮ? ᱚᱱᱠᱟ ᱠᱷᱟᱨᱟᱯ ᱥᱟᱹᱜᱟᱹᱭ ᱚᱠᱚᱭ ᱥᱟᱞᱟᱜ ᱦᱚᱸ ᱵᱟᱝ ᱚᱱᱠᱟ ᱠᱷᱟᱨᱟᱯ ᱥᱟᱹᱜᱟᱹᱭ ᱵᱟᱹᱱᱩᱜ ᱛᱟᱭᱟ ᱯᱩᱞᱤᱥ ᱵᱟᱹᱵᱩ᱾ ᱪᱮ, ᱟᱹᱰᱤ ᱠᱨᱤᱴᱤᱠᱟᱞ ᱠᱮᱥ ᱠᱟᱱᱟ ᱱᱚᱣᱟ᱾ ᱦᱳᱭ, ᱦᱳᱭ, ᱥᱟᱨ᱾ ᱦᱮᱸ? ᱦᱳᱭ, ᱥᱟᱨ᱾ ᱴᱷᱤᱠ ᱜᱮᱭᱟ ᱛᱚᱵᱮ, ᱟᱹᱵᱤᱱ ᱢᱤᱫᱴᱟᱝ ᱠᱟᱹᱢᱤ ᱵᱤᱱ, ᱵᱩᱡᱷᱟᱹᱣ? ᱢᱤᱫᱴᱟᱝ FIR ᱚᱞ ᱦᱚᱴᱚ ᱠᱟᱜ ᱵᱤᱱ ᱦᱟᱸᱰᱮ ᱚᱯᱷᱤᱥ ᱨᱮ, ᱦᱮᱸ? ᱚᱞ ᱦᱚᱴᱚ ᱠᱟᱜ ᱵᱤᱱ᱾ ᱯᱩᱞᱤᱥ ᱵᱟᱹᱵᱩ, ᱟᱹᱞᱤᱧ ᱢᱟ ᱞᱮᱸᱜᱟ ᱛᱤ ᱠᱟᱹᱴᱩᱵ ᱛᱮ ᱫᱚᱥᱠᱚᱛ ᱵᱟᱞᱟ ᱦᱚᱲ ᱠᱟᱱᱟᱞᱤᱧ᱾ ᱟᱪᱪᱷᱟ, ᱟᱪᱪᱷᱟ, ᱴᱷᱤᱠ ᱜᱮᱭᱟ᱾ ᱛᱚᱵᱮ ᱡᱟᱦᱟᱸᱭ ᱞᱟᱹᱭ ᱠᱮᱜᱼᱟᱭ, ᱦᱳᱭ, ᱚᱱᱟ ᱜᱮᱵᱚᱱ, ᱚᱱᱟ ᱵᱚᱱ ᱦᱟᱛᱟᱣᱟ᱾ ᱦᱟᱛᱟᱣ ᱩᱛᱟᱹᱨ᱾ ᱥᱮ ᱪᱮᱫ? ᱦᱳᱭ᱾ ᱚᱱᱟ ᱦᱟᱛᱟᱣ ᱠᱟᱛᱮ ᱚᱱᱟ ᱟᱫᱷᱟᱨ ᱛᱮᱜᱮ ᱟᱵᱚ ᱤᱱᱵᱷᱮᱥᱴᱤᱜᱮᱥᱚᱱ ᱵᱚᱱ ᱪᱟᱹᱞᱩᱭᱟ᱾ ᱦᱳᱭ᱾ ᱴᱷᱤᱠ ᱜᱮᱭᱟ, ᱵᱟᱵᱚᱱ ᱵᱤᱞᱚᱢᱟ᱾ ᱟᱨ ᱛᱤᱥᱟᱜ ᱠᱟᱛᱷᱟ, ᱦᱚᱞᱟᱱᱟᱜ ᱵᱟ? ᱦᱳᱭ, ᱯᱩᱞᱤᱥ ᱵᱟᱹᱵᱩ, ᱛᱮᱦᱮᱧ ᱡᱩᱫᱤ ᱵᱤᱞᱚᱢᱚᱜ ᱠᱷᱟᱱ ᱟᱨᱦᱚᱸ ᱚᱠᱟ ᱠᱚᱛᱮ ᱡᱩᱫᱤ ᱯᱷᱮᱨᱟᱨ ᱚᱠᱚᱭ ᱡᱩᱫᱤ ᱯᱟᱞᱮ ᱠᱚ ᱠᱤᱰᱱᱟᱯ ᱠᱟᱫᱮᱭᱟ᱾ ᱦᱳᱭ᱾ ᱯᱷᱮᱨᱟᱨ ᱪᱟᱞᱟᱜ ᱟᱭ ᱡᱩᱫᱤ ᱦᱟᱸᱜ ᱜᱮᱨᱮᱱᱴᱤ ᱵᱟᱹᱱᱩᱜᱼᱟ, ᱟᱨᱦᱚᱸ ᱧᱟᱢ ᱢᱩᱥᱠᱤᱞᱚᱜᱼᱟ᱾ ᱧᱟᱢ ᱢᱩᱥᱠᱤᱞᱚᱜᱼᱟ, ᱥᱟᱨ᱾ ᱦᱳᱭ, ᱥᱟᱨ᱾ ᱟᱪᱪᱷᱟ, ᱯᱷᱳᱱ ᱢᱟ ᱦᱟᱸᱰᱮ ᱚᱯᱷᱤᱥ ᱨᱤᱧ ᱵᱟᱹᱜᱤ ᱠᱟᱜᱼᱟ, ᱟᱹᱜᱩ ᱠᱟᱜ ᱟᱢ᱾ ᱦᱮᱸ? ᱟᱢᱮᱢ ᱟᱹᱜᱩ ᱠᱟᱜᱼᱟ? ᱫᱮᱥᱮ, ᱫᱮᱥᱮ ᱟᱹᱜᱩ᱾ ᱟᱵᱚ ᱜᱚᱴᱟ ᱯᱩᱞᱤᱥ ᱥᱴᱮᱥᱚᱱ ᱢᱟᱲᱟᱝ ᱵᱚᱱ, ᱟᱵᱚ ᱵᱚᱱ ᱞᱟᱹᱭ ᱟᱠᱚᱣᱟ, ᱵᱩᱡᱷᱟᱹᱣ ᱥᱮ? ᱯᱷᱳᱱᱮᱫᱼᱟ ᱞᱤᱧ, ᱟᱞᱚᱵᱤᱱ ᱵᱮᱥᱛᱚᱜᱼᱟ, ᱦᱮᱸ? ᱦᱳᱭ, ᱯᱩᱞᱤᱥ ᱵᱟᱹᱵᱩ᱾ ᱯᱩᱨᱟᱹ ᱦᱮᱰ ᱠᱣᱟᱴᱟᱨ ᱜᱚᱴᱟ ᱞᱤᱧ ᱯᱷᱳᱱᱮᱫᱼᱟ, ᱦᱮᱸ? ᱟᱞᱚᱯᱮ, ᱦᱮᱸ᱾ ᱢᱟᱨᱟᱝ ᱚᱯᱷᱤᱥᱟᱨ ᱥᱟᱞᱟᱜ᱾ ᱦᱚᱸ, ᱦᱮᱞᱳ ᱥᱟᱨ᱾ ᱥᱟᱨ, ᱠᱟᱛᱷᱟ ᱢᱤᱫᱴᱮᱱ ᱟᱹᱰᱤ ᱢᱟᱨᱟᱝ ᱠᱮᱥ, ᱥᱟᱨ᱾ ᱥᱟᱨ, ᱟᱞᱮ ᱨᱮᱧᱡᱽ ᱠᱷᱚᱡ, ᱟᱞᱮᱭᱟᱜ ᱮᱨᱤᱭᱟ ᱠᱷᱚᱡ ᱢᱤᱫᱴᱟᱝ ᱵᱩᱰᱷᱤ ᱜᱟᱹᱭ ᱥᱟᱨ ᱟᱺᱜᱤᱨ ᱟᱠᱟᱱᱟᱭ ᱥᱮ ᱯᱷᱮᱨᱟᱨ ᱟᱠᱟᱱᱟᱭ, ᱚᱱᱟ ᱜᱮᱨᱮᱱᱴᱤ ᱵᱟᱞᱮ ᱞᱟᱹᱭ ᱫᱟᱲᱮᱭᱟᱜ ᱠᱟᱱᱟ᱾ ᱢᱮᱱᱠᱷᱟᱱ ᱦᱚᱞᱟ ᱟᱹᱭᱩᱵ ᱠᱷᱚᱡ ᱵᱟᱹᱱᱩᱜ ᱠᱟᱫᱮᱭᱟ ᱜᱚᱲᱟ ᱨᱮ᱾ ᱛᱚ ᱚᱱᱟ ᱤᱫᱤ ᱠᱟᱛᱮᱫ ᱜᱮ ᱟᱞᱮ ᱨᱮᱱ ᱴᱤᱢ ᱢᱤᱫᱴᱟᱝ ᱚᱯᱟᱨᱮᱥᱚᱱ ᱞᱮ ᱥᱴᱟᱨᱴ ᱠᱟᱜᱼᱟ, ᱢᱚᱱᱮ ᱢᱚᱱᱮ ᱛᱮᱞᱮ ᱵᱷᱟᱹᱵᱤ ᱠᱟᱜᱼᱟ, ᱚᱯᱟᱨᱮᱥᱚᱱ ᱵᱩᱰᱷᱤ ᱜᱟᱹᱭ, ᱚᱱᱟ ᱞᱮ ᱧᱩᱛᱩᱢ ᱠᱟᱣᱟᱜᱼᱟ᱾ ᱛᱚ ᱚᱱᱟ ᱚᱯᱟᱨᱮᱥᱚᱱ ᱵᱩᱰᱷᱤ ᱜᱟᱹᱭ ᱨᱮᱜᱮ ᱦᱟᱸᱜ, ᱛᱚ ᱟᱞᱮ ᱦᱟᱸᱜ ᱠᱟᱹᱢᱤ ᱵᱟᱠᱷᱨᱟ ᱤᱱᱵᱷᱮᱥᱴᱤᱜᱮᱥᱚᱱ ᱞᱮ ᱚᱰᱚᱠᱚᱜ ᱠᱟᱱᱟ᱾ ᱟᱹᱵᱤᱱ ᱫᱟᱨᱟᱭ ᱛᱮ ᱡᱟᱦᱟᱸ ᱛᱤᱱᱟᱹᱜ ᱜᱚᱲᱚ ᱥᱚᱯᱚᱦᱚᱫ ᱞᱟᱹᱠᱛᱤᱜᱼᱟ, ᱛᱚ ᱚᱱᱟ ᱠᱷᱟᱹᱛᱤᱨ ᱟᱞᱮ ᱞᱮ ᱠᱷᱚᱡᱽ ᱧᱚᱜᱚᱜ ᱠᱟᱱ ᱛᱟᱦᱮᱸᱜᱼᱟ, ᱟᱹᱵᱤᱱ ᱡᱩᱫᱤ ᱯᱮᱭᱟ ᱯᱩᱱᱭᱟ ᱯᱞᱟᱴᱩᱱ ᱯᱷᱳᱨᱥ ᱵᱤᱱ ᱵᱷᱮᱡᱟ ᱟᱞᱮᱭᱟ, ᱛᱚᱵᱮ ᱫᱚ ᱟᱹᱰᱤ ᱱᱟᱯᱟᱭ ᱠᱚᱜᱼᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱟᱵᱚ ᱮᱨᱤᱭᱟ ᱨᱮ 100 ᱠᱤᱞᱳᱢᱤᱴᱟᱨ ᱵᱷᱤᱛᱤᱨ ᱨᱮ ᱡᱟᱦᱟᱸ ᱛᱤᱱᱟᱹᱜ ᱜᱮ ᱯᱩᱞᱤᱥ ᱥᱴᱮᱥᱚᱱ ᱦᱮᱱᱟᱜᱼᱟ, ᱡᱷᱚᱛᱚ ᱯᱩᱞᱤᱥ ᱥᱴᱮᱥᱚᱱ ᱡᱩᱫᱤ ᱵᱤᱱ ᱱᱟᱠᱟᱵᱚᱱᱫᱤ ᱠᱮᱭᱟ, ᱯᱩᱨᱟᱹ ᱨᱳᱰ ᱠᱚᱵᱤᱱ ᱠᱞᱳᱡᱽ ᱠᱮᱭᱟ, ᱛᱚᱵᱮ ᱟᱹᱰᱤ ᱱᱟᱯᱟᱭ ᱠᱚᱜᱼᱟ᱾ ᱤᱱᱟᱹ ᱠᱷᱟᱱ ᱫᱚ ᱩᱱᱤ ᱵᱩᱰᱷᱤ ᱜᱟᱹᱭ ᱡᱩᱫᱤ ᱦᱚᱸ ᱡᱟᱦᱟᱸᱭ ᱠᱚ ᱠᱤᱰᱱᱮᱯᱮ ᱠᱟᱱᱟ, ᱯᱟᱞᱮ ᱠᱤᱰᱱᱤ ᱚᱠᱚᱭ ᱚᱰᱚᱠ ᱥᱟᱱᱟᱭᱮᱫ ᱠᱚᱣᱟ, ᱱᱮᱛᱟᱨ ᱢᱟ ᱢᱮᱫ ᱠᱩᱢᱵᱽᱲᱩ, ᱠᱤᱰᱱᱤ ᱠᱩᱢᱵᱽᱲᱩ ᱠᱟᱱ ᱟᱹᱰᱤ ᱜᱟᱱ ᱦᱮᱱᱟᱜ ᱠᱚᱣᱟ᱾ ᱚᱱᱟ ᱥᱟᱞᱟᱜ ᱛᱮ ᱡᱩᱫᱤ ᱚᱠᱚᱭ ᱥᱚᱸᱰᱚ ᱥᱟᱞᱟᱜ ᱡᱩᱫᱤ ᱟᱺᱜᱤᱨ ᱠᱚᱜᱼᱟᱭ, ᱚᱱᱟ ᱦᱚᱸ ᱵᱟᱝ ᱞᱟᱹᱭᱚᱜᱚᱜᱼᱟ᱾ ᱩᱱᱠᱩ ᱱᱤᱛ ᱢᱟ ᱯᱷᱞᱟᱭᱤᱴ ᱠᱚ ᱵᱩᱠᱤᱝ ᱠᱟᱛᱮ ᱟᱹᱰᱤ ᱥᱟᱺᱜᱤᱧ ᱥᱟᱺᱜᱤᱧ ᱯᱷᱚᱨᱮᱱ ᱦᱚᱸᱠᱚ ᱩᱴᱷᱟᱹᱣ ᱫᱟᱲᱮᱭᱟᱜᱼᱟ ᱩᱭᱫᱤᱱ 1-2 ᱜᱷᱚᱱᱴᱟ ᱵᱷᱤᱛᱤᱨ ᱨᱮ᱾ ᱚᱱᱟ ᱠᱷᱟᱹᱛᱤᱨ ᱟᱯᱮ ᱪᱤᱠᱟᱹᱛᱮ ᱯᱷᱞᱟᱭᱤᱴ ᱠᱚ, ᱡᱷᱚᱛᱚ ᱮᱭᱟᱨᱯᱳᱨᱴ ᱠᱚ ᱵᱞᱚᱠ ᱠᱟᱛᱮ ᱟᱯᱮ ᱚᱱᱟ ᱵᱟᱠᱷᱨᱟ ᱠᱟᱹᱴᱤᱡ ᱡᱩᱫᱤ ᱜᱚᱲᱚ ᱥᱚᱯᱚᱦᱚᱫ ᱞᱮ ᱧᱟᱢ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱟᱞᱮ ᱯᱟᱥᱴᱟ ᱛᱮᱞᱮ ᱪᱷᱩᱴᱟᱹᱣ ᱟᱠᱟᱱᱟ᱾ ᱦᱳᱭ ᱥᱟᱨ, ᱦᱳᱭ ᱥᱟᱨ, ᱱᱤᱦᱟᱹᱛᱤ, ᱱᱤᱦᱟᱹᱛᱤ ᱥᱟᱨ, ᱱᱤᱦᱟᱹᱛᱤ᱾ ᱢᱟ ᱥᱟᱨ, ᱤᱱᱠᱟᱹ ᱜᱮ ᱥᱟᱨ᱾ ᱡᱚᱦᱟᱨ ᱜᱮ, ᱡᱚᱦᱟᱨ ᱜᱮ ᱥᱟᱨ᱾ ᱛᱟᱦᱞᱮ ᱥᱟᱨ ᱪᱮᱫ ᱮ ᱞᱟᱹᱭ ᱠᱮᱜᱼᱟ? ᱟᱪᱪᱷᱟ, ᱴᱷᱤᱠ ᱜᱮᱭᱟ᱾ ᱛᱚ ᱦᱚᱸ, ᱟᱵᱚ ᱢᱟᱨᱟᱝ ᱚᱯᱷᱤᱥᱟᱨᱤᱧ ᱯᱷᱳᱱ ᱟᱫᱮ ᱛᱟᱦᱮᱸᱜᱼᱟ, ᱩᱱᱠᱤᱱ ᱯᱩᱨᱟᱹ ᱠᱤᱱ ᱞᱟᱹᱭᱮᱜᱼᱟ, "ᱴᱷᱤᱠ ᱜᱮᱭᱟ, ᱛᱚᱵᱮ ᱟᱞᱮ ᱯᱟᱥᱴᱟ ᱠᱷᱚᱱ ᱡᱟᱦᱟᱸ ᱞᱮᱠᱟᱱ ᱜᱚᱲᱚ ᱥᱚᱯᱚᱦᱚᱫ ᱞᱟᱹᱠᱛᱤ, ᱡᱷᱚᱛᱚ ᱞᱮ ᱥᱟᱯᱳᱨᱴ ᱞᱮ ᱮᱢᱚᱜᱼᱟ᱾" ᱮᱢᱚᱜ ᱟᱠᱚ ᱛᱚ? ᱦᱮᱸ, ᱮᱢᱚᱜ ᱟᱠᱚ, ᱵᱟᱵᱚᱱ ᱵᱤᱞᱚᱢᱟ᱾ ᱱᱚᱣᱟ ᱫᱚ ᱟᱹᱰᱤ ᱠᱨᱤᱴᱤᱠᱟᱞ ᱠᱮᱥ, ᱵᱩᱡᱷᱟᱹᱣ᱾ ᱡᱩᱫᱤ ᱢᱤᱫ ᱫᱷᱟᱣ ᱩᱱᱤᱭᱟᱜ ᱠᱤᱰᱱᱤ ᱠᱚ ᱩᱰᱩᱠᱟ, ᱛᱟᱭᱚᱢ ᱵᱤᱫᱟᱹᱞ ᱟᱨᱦᱚᱸ ᱩᱱᱤᱭᱟᱜ ᱠᱤᱰᱱᱤ ᱧᱟᱢ ᱢᱩᱥᱠᱤᱞ᱾ ᱦᱳᱭ᱾ ᱟᱵᱚ ᱢᱟᱹᱱᱢᱤ ᱠᱚᱫᱚ ᱦᱟᱹᱬᱩ ᱠᱤᱰᱱᱤᱢ ᱞᱟᱜᱟᱣ ᱨᱮᱦᱚᱸ ᱵᱟᱧᱪᱟᱜᱼᱟᱭ᱾ ᱦᱳᱭ ᱥᱟᱨ᱾ ᱢᱮᱱᱠᱷᱟᱱ ᱩᱱᱤ ᱵᱩᱰᱷᱤ ᱜᱟᱹᱭ ᱫᱚ, ᱵᱩᱰᱷᱤ ᱜᱟᱹᱭᱟᱜ ᱠᱤᱰᱱᱤ ᱟᱨᱦᱚᱸ ᱧᱟᱢ ᱫᱚᱨᱠᱟᱨ᱾ ᱦᱳᱭ᱾ ᱚᱱᱠᱟᱱ ᱵᱩᱰᱷᱤ ᱜᱟᱹᱭ ᱱᱤᱛ ᱧᱟᱢ ᱢᱩᱥᱠᱤᱞ ᱜᱮᱭᱟ᱾ ᱴᱷᱤᱠ ᱜᱮᱭᱟ, ᱵᱟᱵᱚᱱ ᱥᱟᱨ, ᱵᱤᱞᱚᱢᱟ᱾ ᱥᱟᱨ, ᱦᱮᱸ᱾ ᱜᱚᱲᱚᱢ ᱦᱟᱲᱟᱢ ᱵᱚᱱ ᱤᱫᱤ ᱛᱚᱨᱟᱭᱟ᱾ ᱜᱚᱲᱚᱢ ᱦᱟᱲᱟᱢ ᱵᱟᱝ ᱤᱫᱤ ᱞᱮᱠᱷᱟᱱ ᱪᱤᱠᱟᱹᱛᱮ ᱴᱷᱤᱠᱟᱹᱭᱟ? ᱦᱳᱭ᱾ ᱟᱵᱚ ᱡᱩᱫᱤ ᱵᱚᱱ ᱧᱟᱢ ᱠᱮᱫ ᱠᱚᱣᱟ ᱟᱥᱟᱢᱤ, ᱚᱸᱰᱮ ᱩᱱᱠᱩ ᱵᱟᱠᱚ ᱯᱟᱹᱛᱭᱟᱹᱜᱼᱟ᱾ ᱚᱸᱰᱮ ᱩᱱᱤ ᱟᱡᱤᱡ ᱵᱩᱰᱷᱤ ᱜᱟᱹᱭ ᱚᱠᱚᱭ, ᱩᱱᱤ ᱦᱚᱸᱛᱚ ᱫᱮᱠᱷᱟᱣ ᱫᱚᱨᱠᱟᱨ, ᱦᱳᱭ᱾ ᱱᱩᱭ ᱟᱢᱤᱡ ᱵᱩᱰᱷᱤ ᱜᱟᱹᱭ ᱪᱮ ᱵᱟᱝᱟ? ᱦᱳᱭ᱾ ᱮᱴᱟᱜ ᱦᱚᱲᱤᱡ ᱵᱩᱰᱷᱤ ᱜᱟᱹᱭᱮᱢ ᱟᱹᱜᱩᱭᱟ, ᱟᱨᱦᱚᱸ ᱩᱞᱴᱟᱹᱜᱼᱟ ᱠᱮᱥ, ᱵᱩᱡᱷᱟᱹᱣ ᱥᱮ? ᱦᱳᱭ ᱥᱟᱨ᱾ ᱥᱟᱨ, ᱪᱟᱞᱟᱜ ᱟᱵᱚᱱ? ᱪᱟᱞᱟᱜ ᱟᱵᱚᱱ? ᱦᱳᱭ᱾ ᱟᱪᱪᱷᱟ, ᱴᱷᱤᱠ ᱜᱮᱭᱟ᱾ ᱯᱟᱱᱛᱮ ᱟᱨᱦᱚᱸ ᱢᱩᱥᱠᱤᱞ ᱜᱚᱫᱚᱜᱼᱟ ᱥᱮ ᱪᱮᱫᱟᱜ? ᱯᱷᱳᱴᱳ ᱠᱚᱢ ᱟᱹᱜᱩ ᱠᱟᱜᱼᱟ, ᱯᱷᱳᱴᱳ? ᱮ ᱯᱩᱞᱤᱥ ᱵᱟᱹᱵᱩ, ᱦᱩᱰᱤᱧ ᱦᱩᱰᱤᱧ ᱢᱤᱦᱩ ᱨᱮ ᱟᱫᱷᱟᱨ ᱠᱟᱨᱰ ᱠᱚ ᱯᱷᱳᱴᱳ ᱞᱮᱫᱮᱭᱟ, ᱚᱱᱟ ᱜᱮ ᱢᱮᱱᱟᱜᱼᱟ᱾ ᱟᱫᱷᱟᱨ ᱠᱟᱨᱰ ᱡᱚᱠᱷᱟᱜ ᱨᱮ ᱯᱷᱳᱴᱳ? ᱦᱳᱭ, ᱯᱩᱞᱤᱥ ᱵᱟᱹᱵᱩ᱾ ᱟᱫᱷᱟᱨ ᱠᱟᱨᱰ ᱨᱮᱱᱟᱜ ᱯᱷᱳᱴᱳ? ᱦᱳᱭ, ᱯᱩᱞᱤᱥ ᱵᱟᱹᱵᱩ᱾ ᱟᱹᱨᱩᱵ ᱦᱚᱪᱚ ᱞᱮ, ᱥᱴᱩᱰᱤᱭᱳ ᱨᱮᱢ ᱟᱹᱨᱩᱵ ᱦᱚᱪᱚ ᱞᱮ᱾ ᱦᱳᱭ, ᱯᱩᱞᱤᱥ ᱵᱟᱹᱵᱩ, ᱚᱱᱟ ᱫᱚ ᱟᱹᱨᱩᱵ ᱠᱟᱛᱮᱧ ᱫᱚᱦᱚ ᱟᱠᱟᱫᱼᱟ, ᱚᱱᱟ ᱫᱚ ᱢᱤᱦᱩ ᱠᱟᱱᱟᱭ᱾ ᱢᱤᱦᱩ ᱠᱟᱱᱟᱭ? ᱭᱟ, ᱢᱤᱦᱩ ᱡᱚᱠᱷᱟ, ᱢᱟᱱᱮ ᱜᱤᱫᱽᱨᱟᱹ ᱡᱚᱠᱷᱟᱜᱟᱜ ᱯᱷᱳᱴᱳ ᱠᱚ᱾ ᱦᱳᱭ, ᱯᱩᱞᱤᱥ ᱵᱟᱹᱵᱩ᱾ ᱱᱤᱛ ᱫᱚ ᱵᱩᱰᱷᱤᱭᱮᱱ ᱛᱟᱢᱟᱭ, ᱱᱤᱛ ᱫᱚ ᱵᱟᱢ ᱯᱷᱳᱴᱳ ᱠᱟᱫᱮᱭᱟ? ᱵᱟᱝᱟ ᱯᱩᱞᱤᱥ ᱵᱟᱹᱵᱩ, ᱚᱱᱟ ᱢᱟ ᱢᱤᱫ ᱫᱷᱟᱣ ᱜᱮᱠᱚ ᱯᱷᱳᱴᱳ ᱠᱚᱣᱟ᱾ ᱢᱳᱵᱟᱭᱤᱞ ᱠᱚᱛᱮ ᱱᱤᱛ ᱯᱷᱳᱴᱳ ᱩᱴᱷᱟᱹᱣ ᱫᱚᱨᱠᱟᱨ ᱛᱟᱦᱮᱸ ᱥᱮ, ᱱᱤᱛ ᱪᱤᱱᱦᱟᱹᱣ ᱟᱨᱦᱚᱸ ᱢᱩᱥᱠᱤᱞᱚᱜᱼᱟ᱾ ᱜᱤᱫᱽᱨᱟᱹ ᱡᱚᱠᱷᱟᱜᱟᱜ ᱯᱷᱳᱴᱳ ᱱᱤᱛ᱾ ᱟᱸᱡᱚᱢ ᱢᱮ, ᱥᱟᱨ, ᱱᱩᱭ ᱜᱮᱥᱮ ᱧᱮᱞ ᱟᱠᱟᱫᱮᱭᱟ᱾ ᱦᱮᱸ᱾ ᱟᱵᱚ ᱢᱟ ᱵᱟᱵᱚ ᱧᱮᱞ ᱟᱠᱟᱫᱮᱭᱟ᱾ ᱵᱟᱵᱚᱱ ᱧᱮᱞ ᱠᱟᱫᱮᱭᱟ ᱥᱮ᱾ ᱛᱚᱵᱮ ᱥᱟᱨ, ᱱᱩᱭ ᱠᱚᱵᱚᱱ ᱤᱫᱤᱭᱟ? ᱤᱫᱤ ᱠᱟᱛᱮ ᱨᱮᱦᱚᱸ ᱛᱚ ᱦᱟᱹᱴᱤᱧ ᱦᱩᱭ ᱟᱵᱚᱱᱟ ᱱᱟᱦᱟᱜ᱾ ᱟᱫᱚ ᱟᱵᱚ ᱦᱟᱱᱛᱮ ᱱᱟᱛᱮ ᱪᱟᱞᱟᱣ ᱦᱩᱭ ᱟᱵᱚᱱᱟ ᱥᱮ᱾ ᱟᱵᱚ ᱚᱱᱟ ᱯᱟᱱᱛᱮ ᱧᱟᱢ ᱵᱚᱲᱚ ᱢᱩᱥᱠᱤᱞᱚᱜᱼᱟ᱾ ᱟᱞᱮ ᱱᱤᱛ ᱠᱚᱱᱯᱷᱤᱭᱩᱡᱽ ᱨᱮ ᱡᱷᱚᱛᱚ ᱵᱩᱰᱷᱤ ᱜᱟᱹᱭ ᱟᱞᱮ ᱟᱨᱮᱥᱴ ᱦᱩᱭ ᱟᱞᱮᱭᱟ, ᱵᱩᱡᱷᱟᱹᱣ? ᱟᱫᱚ᱾ ᱟᱪᱪᱷᱟ, ᱟᱹᱵᱤᱱ ᱵᱤᱱ ᱵᱟᱲᱟᱭᱟ ᱱᱚᱣᱟ ᱚᱯᱟᱨᱮᱥᱚᱱ ᱨᱮᱱᱟᱜ ᱧᱩᱛᱩᱢ ᱪᱮᱫ? ᱦᱚᱸ ᱥᱟᱨ, ᱤᱧ ᱵᱟᱲᱟᱭᱟ᱾ ᱪᱮᱫ ᱢᱟᱥᱮ? Kidney operation. ᱦᱮᱸ, ᱛᱷᱤᱨᱩᱜ ᱢᱮ᱾ Kidney operation. ᱥᱟᱨ, ᱤᱧᱤᱧ ᱵᱟᱲᱟᱭᱟ᱾ ᱪᱮᱫ ᱢᱟᱥᱮ? ᱢᱮᱫ ᱚᱯᱟᱨᱮᱥᱚᱱ᱾ ᱮᱢᱟ ᱵᱤᱱᱟᱹᱧ ᱦᱟᱸᱜ, ᱟᱹᱵᱤᱱ ᱪᱮᱫ, ᱚᱠᱚᱭ ᱱᱚᱣᱟ ᱯᱩᱞᱤᱥ ᱨᱮ ᱡᱚᱭᱮᱱ ᱠᱮᱫ ᱵᱤᱱᱟ? ᱟᱫᱚ ᱪᱮᱫ ᱚᱯᱟᱨᱮᱥᱚᱱ ᱥᱟᱨ? ᱠᱤᱰᱱᱤ ᱚᱯᱟᱨᱮᱥᱚᱱ, ᱟᱢᱮᱢ ᱞᱟᱹᱭᱟ ᱢᱮᱫ ᱚᱯᱟᱨᱮᱥᱚᱱ, ᱱᱚᱣᱟ ᱦᱚᱥᱯᱤᱴᱟᱞ ᱠᱟᱱᱟ ᱥᱮ ᱯᱩᱞᱤᱥ ᱥᱴᱮᱥᱚᱱ? ᱦᱮᱸ? ᱭᱟ, ᱯᱩᱞᱤᱥ ᱥᱴᱮᱥᱚᱱ ᱫᱚ ᱚᱯᱟᱨᱮᱥᱚᱱ ᱫᱚ ᱮᱴᱟᱜᱟᱜ ᱠᱚ ᱢᱮᱛᱟᱜᱼᱟ᱾ ᱪᱮᱫ ᱥᱟᱨ ᱮᱴᱟᱜᱟᱜ? ᱱᱚᱣᱟ ᱫᱚ ᱦᱩᱭᱩᱜ ᱠᱟᱱᱟ ᱚᱯᱟᱨᱮᱥᱚᱱ ᱵᱩᱰᱷᱤ ᱜᱟᱹᱭ᱾ ᱚᱯᱟᱨᱮᱥᱚᱱ ᱵᱩᱰᱷᱤ ᱜᱟᱹᱭ᱾ ᱦᱳᱭ, ᱵᱩᱡᱷᱟᱹᱣ ᱠᱮᱜᱼᱟ ᱵᱤᱱ? ᱦᱚᱸ ᱥᱟᱨ, ᱵᱩᱡᱷᱟᱹᱣ ᱠᱮᱜᱼᱟ᱾ ᱜᱚᱲᱚᱢ ᱦᱟᱲᱟᱢ ᱵᱤᱱ ᱟᱸᱡᱚᱢ ᱠᱮᱜᱼᱟ? ᱦᱳᱭ, ᱯᱩᱞᱤᱥ ᱵᱟᱹᱵᱩ, ᱪᱮᱫ ᱚᱯᱟᱨᱮᱥᱚᱱ ᱠᱟᱱᱟ? ᱩᱱᱠᱤᱱ ᱫᱤᱫᱤ ᱢᱩᱱᱤ ᱛᱤᱠᱤᱱ ᱠᱤᱱ ᱞᱟᱹᱭ ᱠᱮᱫ ᱫᱚ ᱢᱮᱫ ᱚᱯᱟᱨᱮᱥᱚᱱ᱾ ᱱᱩᱠᱤᱱ ᱠᱤᱱ ᱞᱟᱹᱭ ᱠᱮᱜᱼᱟ ᱢᱮᱫ ᱚᱯᱟᱨᱮᱥᱚᱱ, ᱚᱱᱟ ᱚᱯᱟᱨᱮᱥᱚᱱ ᱫᱚ ᱱᱚᱰᱮ ᱫᱚ ᱵᱟᱝᱟ, ᱱᱚᱣᱟ ᱫᱚ ᱦᱩᱭᱩᱜ ᱠᱟᱱᱟ ᱚᱯᱟᱨᱮᱥᱚᱱ ᱵᱩᱰᱷᱤ ᱜᱟᱹᱭ᱾ ᱵᱩᱡᱷᱟᱹᱣ ᱠᱮᱜᱼᱟ ᱵᱤᱱ? ᱡᱟᱦᱟᱱᱟᱜ ᱠᱚᱯᱮ ᱪᱤᱠᱟᱹ ᱠᱮᱫ, ᱚᱱᱟ ᱫᱚ ᱵᱟᱹᱧ ᱵᱟᱰᱟᱭᱟ, ᱤᱧ ᱫᱚ ᱵᱩᱰᱷᱤ ᱜᱟᱹᱭ ᱧᱟᱢ ᱠᱟᱭ ᱛᱤᱧ ᱵᱟᱥ, ᱴᱷᱤᱠ ᱜᱮᱭᱟ ᱛᱚᱵᱮ᱾ ᱪᱚᱞᱚ ᱥᱟᱨ, ᱪᱟᱞᱟᱜ ᱵᱚᱱ, ᱪᱚᱞᱚ᱾ ᱪᱚᱞᱚ᱾ ᱵᱟᱵᱚ ᱵᱤᱞᱚᱢᱟ᱾ ᱦᱩᱭᱱᱟ, ᱟᱵᱚ ᱱᱚᱣᱟ ᱚᱯᱟᱨᱮᱥᱚᱱ ᱵᱩᱰᱷᱤ ᱜᱟᱹᱭ ᱡᱟᱦᱟᱸ ᱞᱮᱠᱟ ᱨᱮ ᱥᱟᱠᱥᱮᱥ ᱦᱩᱭᱩᱜ ᱟᱵᱚᱱᱟ ᱛᱮ᱾ ᱦᱳᱭ ᱥᱟᱨ᱾ ᱪᱚᱞᱚ᱾ ᱪᱚᱞᱚ ᱢᱟ᱾ Come on, come on, follow me. ᱱᱩᱠᱩ ᱥᱟᱞᱟ ᱯᱩᱞᱤᱥ ᱵᱟᱹᱵᱩ ᱟᱹᱰᱤ ᱡᱳᱨ ᱠᱚ ᱫᱟᱬᱟ ᱦᱚᱪᱚ ᱠᱤᱫᱤᱧᱟ᱾ ᱩᱱᱤ ᱵᱩᱰᱷᱤ ᱜᱟᱹᱭ ᱫᱚᱧ ᱟᱹᱠᱷᱨᱤᱧ ᱞᱮᱠᱷᱟᱱ ᱟᱨᱦᱚᱸ ᱵᱮᱥ ᱠᱚᱜᱼᱟ᱾ ᱦᱟᱯᱮᱧ ᱯᱟᱸᱡᱟ ᱞᱮᱠᱚ ᱜᱮ᱾ ᱥᱟᱨ, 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 ᱥᱟᱨ᱾ ᱦᱮᱸ? ᱚᱱᱮ ᱚᱸᱰᱮ ᱧᱮᱧᱟᱢ ᱟᱠᱟᱫ ᱠᱚᱣᱟ ᱩᱱᱠᱩ ᱰᱟᱹᱝᱨᱤ ᱜᱚᱴ᱾ ᱰᱟᱹᱝᱨᱤ ᱜᱚᱴ? ᱦᱳᱭ᱾ ᱦᱳᱭ ᱥᱟᱨ, ᱥᱟᱹᱨᱤ ᱜᱮ ᱩᱱᱠᱩ ᱫᱚ᱾ ᱭᱟ, ᱥᱟᱹᱨᱤ ᱜᱮᱭᱟ ᱴᱮᱢᱯᱟ᱾ ᱦᱳᱭ ᱥᱟᱨ᱾ ᱱᱩᱠᱩ ᱰᱟᱹᱝᱨᱤ ᱜᱚᱲ ᱢᱩᱪᱟᱹᱫ ᱨᱮ ᱰᱟᱹᱝᱨᱤ ᱜᱚᱴ ᱵᱚᱱ ᱧᱟᱢ ᱠᱮᱫ ᱠᱚᱣᱟ᱾ ᱧᱟᱢ ᱠᱮᱫ ᱠᱚᱣᱟ᱾ ᱦᱮᱸ? ᱦᱳᱭ ᱥᱟᱨ᱾ ᱥᱮ ᱪᱮᱫ ᱪᱤᱢᱯᱤ ᱢᱮᱰᱟᱢ? ᱢᱩᱪᱟᱹᱫ ᱨᱮ ᱰᱟᱹᱝᱨᱤ ᱜᱚᱴ ᱵᱚᱱ ᱧᱟᱢ ᱠᱮᱫ ᱠᱚᱣᱟ᱾ ᱦᱚᱸ ᱥᱟᱨ᱾ ᱛᱚᱵᱮ ᱩᱱᱤ ᱵᱩᱰᱷᱤ ᱜᱟᱹᱭ ᱦᱚᱸ ᱱᱚᱰᱮ ᱜᱮ ᱛᱟᱦᱮᱸ ᱠᱚᱜᱼᱟᱭ᱾ ᱦᱚᱸ ᱥᱟᱨ, ᱥᱮ ᱪᱮᱫ ᱵᱤᱱ ᱞᱟᱹᱭᱟ? ᱦᱚᱸ ᱥᱟᱨ᱾ ᱦᱮᱸ? ᱟᱢ ᱪᱮᱫ ᱮᱢ ᱞᱟᱹᱭᱟ? ᱤᱧ ᱦᱚᱸ ᱚᱱᱟᱜᱤᱧ ᱞᱟᱹᱭᱟ ᱥᱟᱨ᱾ ᱴᱷᱤᱠᱟᱹᱭᱟᱵᱚᱱ ᱪᱤᱠᱟᱹᱛᱮ, ᱵᱚᱱ ᱧᱮᱞ ᱴᱷᱤᱠᱟᱹᱭᱟ ᱪᱤᱠᱟᱹᱛᱮ? ᱥᱟᱨ, ᱜᱚᱲᱚᱢ ᱦᱟᱲᱟᱢ ᱦᱤᱡᱩᱜ ᱠᱟᱱ ᱛᱟᱦᱮᱸ᱾ ᱜᱚᱲᱚᱢ ᱦᱟᱲᱟᱢ ᱵᱚᱱ ᱟᱹᱜᱩ ᱠᱟᱫᱮ ᱫᱚ᱾ ᱜᱚᱲᱚᱢ ᱦᱟᱲᱟᱢ ᱦᱟᱹᱱᱤ ᱛᱤᱱᱟᱹᱜ ᱥᱟᱺᱜᱤᱧ ᱨᱮ᱾ ᱭᱟ, ᱦᱟᱲᱟᱢ ᱞᱚᱜᱚᱱ ᱦᱤᱡᱩᱜ ᱢᱮᱥᱮ᱾ ᱦᱤᱡᱩᱜ ᱢᱮᱥᱮ᱾ ᱱᱩᱭ ᱦᱟᱲᱟᱢ ᱫᱚ ᱟᱹᱜᱩ ᱠᱟᱛᱮ ᱢᱟᱱᱮ ᱱᱚᱝᱠᱟᱱ ᱠᱮᱥ ᱫᱚ ᱟᱫᱚ ᱵᱟᱵᱚᱱ ᱦᱮᱱᱰᱮᱞᱟ᱾ ᱵᱟᱵᱚᱱ ᱦᱮᱱᱰᱮᱞᱟ᱾ ᱱᱩᱭ ᱢᱟ ᱥᱮᱴᱮᱨᱚᱜ ᱛᱮᱜᱮ 3 ᱜᱷᱚᱱᱴᱟ, ᱱᱩᱭ ᱴᱨᱟᱠ ᱛᱮ ᱟᱹᱜᱩ ᱦᱩᱭᱩᱜᱼᱟ᱾ ᱟᱫᱚ᱾ ᱳᱦᱳ, ᱪᱮᱫ ᱥᱤᱛᱩᱝ ᱭᱟ᱾ ᱱᱩᱭ ᱢᱟ ᱦᱮᱡ ᱠᱟᱛᱮ ᱦᱟᱱᱮ ᱞᱟᱦᱟ ᱫᱩᱲᱩᱵ ᱮᱱᱟᱭ, ᱪᱮᱫ ᱮᱢ ᱢᱮᱛᱟᱭᱟ? ᱫᱟᱜ ᱟᱹᱜᱩᱣᱟᱭ ᱢᱮ, ᱫᱟᱜ ᱠᱚ ᱦᱮᱱᱟᱜ ᱟᱠᱟᱫᱟ? ᱫᱟᱜ ᱠᱚ ᱵᱟᱢ ᱟᱹᱜᱩ ᱠᱟᱜᱼᱟ? ᱵᱟᱹᱧ ᱟᱹᱜᱩ ᱞᱮᱜᱼᱟ ᱥᱟᱨ᱾ ᱦᱟᱲᱟᱢ ᱠᱚ ᱡᱩᱫᱤ ᱜᱚᱡ ᱮᱢᱟᱱᱚᱜᱼᱟᱭ, ᱛᱚᱵᱮ ᱟᱵᱚ ᱞᱟᱥᱴ ᱨᱮ ᱟᱵᱚ ᱜᱮ ᱩᱞᱴᱟᱹ ᱠᱚ ᱡᱤᱦᱚᱞ ᱵᱚᱱᱟ᱾ ᱟᱫᱚ᱾ ᱵᱩᱡᱷᱟᱹᱣ? ᱟᱪᱪᱷᱟ, ᱜᱚᱲᱚᱢ ᱦᱟᱲᱟᱢ᱾ ᱞᱟᱹᱭ ᱯᱮ ᱯᱩᱞᱤᱥ ᱵᱟᱹᱵᱩ᱾ ᱟᱪᱪᱷᱟ, ᱟᱹᱵᱤᱱ ᱢᱟ ᱛᱟᱲᱟᱢ ᱦᱚᱸ ᱵᱟᱹᱵᱤᱱ ᱛᱟᱲᱟᱢ ᱫᱟᱲᱮᱭᱟᱜ ᱠᱟᱱᱟ, ᱦᱮᱡ ᱮᱱᱟᱵᱤᱱ, ᱫᱩᱲᱩᱵ ᱮᱱᱟᱵᱤᱱ, ᱠᱟᱱᱛᱷᱟ ᱞᱤᱧ ᱟᱹᱜᱩᱭᱟ, ᱜᱤᱛᱤᱡ ᱦᱟᱛᱟᱲᱚᱜ ᱟᱹᱵᱤᱱ᱾ ᱚᱱᱟ ᱯᱮ ᱵᱮᱵᱚᱥᱛᱟ ᱫᱟᱲᱮᱭᱟᱜ ᱠᱷᱟᱱ ᱢᱟ ᱟᱹᱰᱤ ᱵᱷᱟᱹᱜᱤ ᱠᱚᱜᱼᱟ ᱯᱩᱞᱤᱥ ᱵᱟᱹᱵᱩ᱾ ᱱᱩᱭ ᱫᱚ ᱟᱨᱦᱚᱸ ᱜᱤᱛᱤᱡ ᱥᱟᱱᱟᱭᱮ ᱠᱟᱱᱟ᱾ ᱱᱩᱭ ᱦᱟᱲᱟᱢ, ᱦᱟᱲᱟᱢ ᱪᱮᱫ ᱮᱢ ᱢᱮᱛᱟᱭᱟ? ᱟᱪᱪᱷᱟ, ᱡᱟᱦᱟᱸ ᱠᱟᱱ ᱜᱮ ᱜᱚᱲᱚᱢ ᱦᱟᱲᱟᱢ, ᱠᱟᱱᱛᱟ ᱯᱟᱱᱛᱟ ᱜᱤᱛᱤᱡ ᱯᱷᱤᱛᱤᱡ ᱫᱚ ᱱᱚᱣᱟ ᱫᱚ ᱵᱟᱝ ᱦᱩᱭᱩᱜᱼᱟ᱾ ᱟᱞᱮ ᱫᱚ ᱚᱯᱟᱨᱮᱥᱚᱱ ᱨᱮ ᱦᱮᱱᱟᱜ ᱞᱮᱭᱟ ᱱᱤᱛᱚᱜ ᱫᱚ, ᱵᱩᱡᱷᱟᱹᱣ? ᱰᱤᱭᱩᱴᱤ ᱨᱮ ᱦᱮᱱᱟᱜ ᱞᱮᱭᱟ, ᱤᱭᱩᱱᱤᱯᱷᱚᱨᱢ ᱞᱮ ᱦᱚᱨᱚᱜ ᱠᱟᱜᱼᱟ, ᱵᱩᱡᱷᱟᱹᱣ ᱥᱮ? ᱞᱟᱹᱭ ᱯᱮ ᱯᱩᱞᱤᱥ ᱵᱟᱹᱵᱩ᱾ ᱠᱟᱛᱷᱟ ᱫᱚ ᱦᱩᱭᱩᱜ ᱠᱟᱱᱟ, ᱱᱚᱛᱮ ᱠᱚᱭᱚᱜ ᱵᱤᱱ, ᱧᱮᱞᱮᱫ ᱠᱚᱣᱟ ᱵᱤᱱ? ᱱᱩᱠᱩ ᱡᱮ ᱰᱟᱹᱝᱨᱤ ᱜᱚᱴ ᱡᱟᱦᱟᱸ ᱛᱤᱱᱟᱹᱜ ᱦᱮᱱᱟᱜ ᱠᱚᱣᱟ ᱚᱸᱰᱮ ᱵᱷᱤᱛᱤᱨ ᱠᱷᱚᱡ ᱜᱮ, ᱢᱟᱪᱮ ᱧᱮᱞᱮ ᱵᱤᱱ ᱚᱠᱚᱭ ᱠᱟᱱᱟᱭ ᱟᱹᱵᱤᱱ᱾ ᱪᱮᱫ ᱮ ᱪᱤᱠᱟᱹᱭᱮᱫᱼᱟᱭ ᱩᱭᱩᱝ ᱵᱟᱲᱟᱭ? ᱯᱩᱞᱤᱥ ᱵᱟᱹᱵᱩ᱾ ᱦᱮᱸ᱾ ᱦᱟᱹᱱᱤ ᱦᱟᱱᱟ ᱛᱟᱹᱨᱤᱧ ᱧᱮᱞᱮ ᱠᱟᱱ ᱫᱚ, ᱩᱱᱤ ᱫᱚ ᱤᱧᱤᱡ ᱞᱮᱠᱟᱧ ᱧᱮᱞᱮ ᱠᱟᱱᱟ᱾ ᱚᱠᱚᱭ ᱢᱟᱥᱮ? ᱩᱱᱤ, ᱩᱱᱤ, ᱟᱨᱟᱜᱤᱡ? ᱦᱟᱹᱱᱤ, ᱟᱨᱟᱜᱤᱡ ᱛᱚ? ᱟᱨᱟᱜᱤᱡ, ᱦᱳᱭ, ᱦᱮᱸ? ᱯᱩᱞᱤᱥ ᱵᱟᱹᱵᱩ᱾ ᱟᱪᱪᱷᱟ᱾ ᱢᱩᱪᱟᱹᱫ ᱨᱮ ᱱᱚᱣᱟ ᱜᱚᱴ ᱨᱮ ᱟᱢᱤᱡ ᱜᱟᱹᱭᱮ ᱧᱟᱢ ᱮᱱᱟ᱾ ᱵᱟ᱾ ᱦᱳᱭ, ᱯᱩᱞᱤᱥ ᱵᱟᱹᱵᱩ᱾ ᱟᱪᱪᱷᱟ, ᱴᱤᱢᱯᱤ ᱢᱮᱰᱟᱢ ᱟᱨ ᱴᱮᱢᱯᱟ᱾ ᱦᱚᱸ, ᱥᱟᱨ᱾ ᱦᱚᱸ, ᱥᱟᱨ᱾ ᱛᱚ, ᱢᱩᱪᱟᱹᱫ ᱨᱮ ᱱᱩᱭ ᱦᱟᱲᱟᱢᱤᱡ ᱵᱩᱰᱷᱤ ᱜᱟᱹᱭ ᱫᱚ ᱚᱯᱟᱨᱮᱥᱚᱱ ᱵᱩᱰᱷᱤ ᱜᱟᱹᱭ ᱡᱟᱦᱟᱸ ᱟᱵᱚ ᱵᱚᱱ ᱧᱩᱛᱩᱢ ᱵᱚᱱ ᱫᱚᱦᱚ ᱞᱮᱜᱼᱟ, ᱦᱚᱸ, ᱥᱟᱨ᱾ ᱚᱱᱟ ᱚᱯᱟᱨᱮᱥᱚᱱ ᱫᱚ ᱱᱚᱰᱮ ᱥᱟᱠᱥᱮᱥ ᱮᱱ ᱛᱟᱵᱚᱱᱟ᱾ ᱥᱟᱠᱥᱮᱥᱯᱷᱩᱞ᱾ ᱯᱩᱨᱟᱹ ᱥᱟᱠᱥᱮᱥᱯᱷᱩᱞ᱾ ᱱᱩᱭ ᱵᱩᱰᱷᱤ ᱜᱟᱹᱭ ᱧᱟᱢ ᱠᱮᱫᱮ ᱛᱮ, ᱧᱟᱢ ᱠᱮᱫᱮᱭᱟᱢ? ᱦᱳᱭ, ᱯᱩᱞᱤᱥ ᱵᱟᱹᱵᱩ ᱧᱟᱢ ᱠᱮᱫᱮᱭᱟ᱾ ᱵᱩᱰᱷᱤ ᱜᱟᱹᱭ ᱫᱚ ᱛᱚᱵᱮ ᱴᱷᱤᱠ ᱠᱟᱛᱷᱟ ᱜᱮ ᱦᱟᱲᱟᱢ ᱫᱚᱭ ᱞᱟᱹᱭᱮᱫ ᱛᱟᱦᱮᱸᱜ ᱟᱭ, ᱵᱟᱹᱲᱤᱡ ᱥᱟᱹᱜᱟᱹᱭ ᱫᱚ ᱚᱠᱚᱭ ᱥᱚᱸᱰᱚ ᱥᱟᱞᱟᱜ ᱦᱚᱸ ᱵᱟᱭ ᱫᱚᱦᱚ ᱞᱮᱜᱼᱟ᱾ ᱦᱳᱭ᱾ ᱱᱩᱭ ᱫᱚ ᱱᱤᱛᱚᱜ ᱫᱚ ᱱᱚᱣᱟ ᱰᱟᱹᱝᱨᱤ ᱜᱚᱴ ᱨᱮ ᱦᱮᱱᱟᱭᱟ᱾ ᱟᱪᱪᱷᱟ ᱦᱟᱲᱟᱢ, ᱟᱢ ᱫᱚ ᱰᱟᱹᱝᱨᱤ ᱜᱚᱴ ᱨᱮ ᱟᱢᱤᱡ ᱵᱩᱰᱷᱤ ᱜᱟᱹᱭ ᱵᱟᱝ ᱯᱟᱱᱛᱮ ᱠᱟᱛᱮ ᱯᱩᱞᱤᱥ ᱥᱴᱮᱥᱚᱱ ᱫᱚ ᱪᱮᱫᱟᱜ ᱮᱢ ᱫᱟᱹᱲ ᱠᱟᱜᱼᱟ? ᱮ ᱯᱩᱞᱤᱥ ᱵᱟᱹᱵᱩ, ᱟᱞᱮ ᱟᱹᱛᱩ ᱨᱮᱠᱚ ᱞᱟᱹᱭ ᱟᱹᱫᱤᱧᱟ, ᱡᱟᱦᱟᱱᱟᱜ ᱜᱮ ᱟᱫᱚ ᱢᱮᱱᱠᱷᱟᱱ ᱯᱩᱞᱤᱥ ᱥᱴᱮᱥᱚᱱ ᱪᱟᱞᱟᱜ ᱟᱯᱮ, ᱚᱱᱟ ᱠᱷᱟᱹᱛᱤᱨ ᱟᱞᱮ ᱫᱚ ᱚᱸᱰᱮ ᱞᱮ ᱪᱟᱞᱟᱣ ᱞᱮᱱᱟᱹᱧ ᱛᱟᱦᱮᱸᱫ᱾ ᱟᱪᱪᱷᱟ, ᱟᱪᱪᱷᱟ, ᱠᱟᱛᱷᱟ ᱫᱚ ᱛᱚᱵᱮ ᱚᱸᱰᱮ᱾ ᱦᱳᱭ, ᱯᱩᱞᱤᱥ ᱵᱟᱹᱵᱩ᱾ ᱟᱢ ᱦᱟᱸᱜ ᱠᱚ ᱞᱟᱹᱭ ᱠᱟᱜ ᱢᱮᱭᱟ ᱡᱟᱦᱟᱱᱟᱜ ᱟᱫᱚᱜ ᱠᱷᱟᱱ ᱫᱚ ᱟᱢ ᱫᱚ ᱥᱤᱫᱷᱟᱹ ᱛᱷᱟᱱᱟ ᱫᱟᱹᱲ ᱢᱮ᱾ ᱛᱷᱟᱱᱟ ᱦᱟᱸᱜ ᱫᱟᱹᱲ ᱢᱮ᱾ ᱦᱳᱭ, ᱯᱩᱞᱤᱥ ᱵᱟᱹᱵᱩ᱾ ᱚᱠᱚᱭ ᱱᱚᱣᱟ ᱠᱟᱛᱷᱟ ᱫᱚᱭ ᱞᱟᱹᱭᱟᱫ ᱢᱮᱭᱟ? ᱦᱮᱸ, ᱯᱩᱞᱤᱥ ᱵᱟᱹᱵᱩ, ᱟᱯᱮ ᱞᱮᱠᱟᱱᱤᱡ ᱜᱮ ᱢᱤᱫᱴᱟᱝ ᱜᱚᱲᱚᱢ ᱜᱤᱫᱽᱨᱟᱹᱭ ᱞᱟᱹᱭᱟᱫᱤᱧᱟ᱾ ᱩᱱᱤ ᱞᱟᱹᱭᱟᱫ ᱢᱮᱭᱟ ᱱᱚᱝᱠᱟ ᱱᱚᱝᱠᱟ ᱠᱟᱛᱷᱟ ᱵᱮᱯᱟᱨ, ᱡᱟᱦᱟᱱᱟᱜ ᱜᱮ ᱟᱫᱚ ᱟᱢ ᱯᱩᱞᱤᱥ ᱛᱷᱟᱱᱟ ᱦᱟᱸᱜ ᱮᱢ ᱫᱟᱹᱲ ᱢᱮ, ᱵᱟ? ᱦᱳᱭ, ᱛᱚ ᱚᱱᱟ ᱠᱚ ᱵᱷᱟᱹᱵᱤ ᱠᱟᱛᱮᱫ ᱟᱢ ᱡᱚᱠᱷᱚᱱ ᱟᱢᱤᱡ ᱵᱩᱰᱷᱤ ᱜᱟᱹᱭ ᱟᱱ ᱟᱠᱟᱱᱟ, ᱟᱢ ᱥᱤᱫᱷᱟᱹ ᱛᱷᱟᱱᱟ ᱛᱮᱢ ᱫᱟᱹᱲ ᱠᱟᱜᱼᱟ, ᱵᱟ? ᱦᱳᱭ, ᱯᱩᱞᱤᱥ ᱵᱟᱹᱵᱩ, ᱡᱟᱦᱟᱸ ᱠᱟᱱ ᱜᱮ, ᱡᱟᱦᱟᱸ ᱠᱟᱱ ᱜᱮ, ᱜᱚᱲᱚᱢ ᱦᱟᱲᱟᱢ, ᱠᱟᱹᱢᱤ ᱪᱷᱤᱸᱰᱟᱹᱣ ᱟᱠᱟᱱᱟ, ᱵᱩᱰᱷᱤ ᱜᱟᱹᱭᱮᱢ ᱧᱟᱢ ᱠᱮᱫᱮ ᱛᱟᱢᱟ᱾ ᱦᱳᱭ, ᱛᱚ ᱟᱞᱮ ᱫᱚ ᱱᱚᱰᱮ ᱠᱷᱚᱡ ᱜᱮᱞᱮ ᱨᱩᱣᱟᱹᱲᱟ, ᱵᱩᱡᱷᱟᱹᱣ ᱥᱮ? ᱡᱟᱹᱥᱛᱤ ᱵᱟᱝᱟ, ᱟᱞᱮ ᱡᱟᱦᱟᱸ ᱞᱮ ᱠᱷᱟᱴᱟᱣ ᱮᱱᱟ, ᱧᱮᱞ ᱠᱮᱫ ᱞᱮᱭᱟ, ᱛᱚ ᱚᱱᱟ ᱦᱤᱥᱟᱹᱵ ᱛᱮ ᱠᱤᱪᱷᱤ ᱟᱞᱮ, ᱢᱟᱱᱮ, ᱪᱮᱫ ᱤᱧ ᱞᱟᱹᱭᱟ, ᱥᱤᱫᱷᱟᱹ ᱠᱟᱛᱷᱟ ᱛᱮ ᱞᱟᱹᱭ ᱞᱮᱠᱷᱟᱱ ᱫᱚ ᱠᱟᱹᱴᱤᱡ ᱱᱚᱣᱟ ᱵᱟᱠᱷᱨᱟ ᱫᱚ ᱯᱩᱭᱥᱟᱹ ᱠᱟᱹᱴᱤᱡ ᱞᱟᱜᱟᱜ ᱜᱮᱭᱟ᱾ ᱟᱞᱮ ᱱᱚᱜᱼᱚᱭ ᱞᱮ ᱠᱷᱟᱴᱟᱣᱮᱱ ᱫᱚ, ᱱᱚᱜᱼᱚᱭ ᱞᱮ ᱠᱟᱹᱢᱤ ᱠᱮᱫ ᱫᱚ, ᱚᱱᱟ ᱵᱟᱠᱷᱨᱟ ᱠᱤᱪᱷᱩ ᱯᱩᱭᱥᱟᱹ ᱫᱚ ᱟᱞᱮ ᱞᱮ ᱦᱟᱛᱟᱣ ᱜᱮᱭᱟ᱾ ᱟᱯᱮ ᱫᱚ ᱯᱩᱞᱤᱥ ᱵᱟᱹᱵᱩ ᱜᱷᱩᱥ ᱠᱟᱛᱷᱟ ᱯᱮ ᱞᱟᱹᱭᱮᱜᱼᱟ? ᱮ ᱜᱚᱲᱚᱢ ᱦᱟᱲᱟᱢ, ᱜᱷᱩᱥ ᱫᱚ ᱚᱱᱟ ᱫᱚ ᱵᱟᱠᱚ ᱢᱮᱛᱟᱜᱼᱟ, ᱚᱱᱟ ᱫᱚ ᱜᱷᱩᱥ ᱫᱚ ᱵᱟᱝᱟ, ᱚᱱᱟ ᱫᱚ ᱵᱟᱠᱚ ᱞᱟᱹᱭᱟ ᱥᱮ, ᱪᱟᱦᱟ ᱠᱚᱞᱮ ᱧᱩᱭᱟ, ᱵᱤᱥᱠᱩᱴ ᱠᱚᱞᱮ ᱡᱚᱢᱟ, ᱵᱟᱴᱚ ᱠᱷᱚᱨᱪᱚ᱾ ᱵᱟᱴᱚ ᱠᱷᱚᱨᱪᱚ ᱡᱟᱦᱟᱸ ᱠᱚ ᱞᱟᱹᱭ ᱫᱚ, ᱦᱚᱨ ᱵᱤᱨ ᱨᱮᱱᱟᱜ ᱮᱴᱠᱮᱴᱚᱬᱮ ᱦᱩᱭᱩᱜ ᱠᱟᱱ ᱡᱟᱦᱟᱸ ᱠᱚ ᱠᱷᱚᱨᱪᱚᱭ ᱫᱚ, ᱚᱱᱟ ᱠᱷᱚᱨᱪᱚ ᱞᱮ ᱠᱚᱠᱚᱭ ᱠᱟᱱᱟ᱾ ᱵᱩᱡᱷᱟᱹᱣ ᱥᱮ? ᱟᱪᱪᱷᱟ, ᱯᱩᱞᱤᱥ ᱵᱟᱹᱵᱩ, ᱛᱤᱱᱟᱹᱜ ᱪᱚᱧ ᱴᱷᱮᱢᱟ ᱞᱮᱫ ᱛᱟᱦᱮᱸᱫ᱾ ᱛᱤᱱᱟᱹᱜ ᱢᱟᱥᱮ? ᱪᱷᱟᱲᱚ, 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 ᱪᱷᱟᱲᱚ᱾ ᱟᱞᱚᱢ ᱯᱟᱱᱛᱮ᱾ ᱟᱨᱮ, ᱦᱟᱲᱟᱢ ᱦᱚᱲ ᱠᱟᱱᱟᱢ, ᱫᱟᱭᱟᱜ ᱢᱮᱭᱟᱞᱮ, ᱵᱩᱡᱷᱟᱹᱣ᱾ ᱟᱲᱟᱜᱟᱜ ᱢᱮᱭᱟᱞᱮ, ᱟᱢ ᱦᱚᱲ ᱛᱷᱮᱢᱟ ᱠᱟᱜᱼᱟᱢ ᱚᱠᱟᱨᱮ, ᱚᱱᱟ ᱦᱚᱸ ᱵᱟᱢ ᱩᱭᱦᱟᱹᱨ ᱠᱟᱜᱼᱟ᱾ ᱱᱤᱛᱮᱢ ᱚᱰᱚᱠᱟ, ᱟᱨᱦᱚᱸ ᱚᱠᱚᱭ ᱠᱚ ᱡᱩᱫᱤ ᱢᱤᱰᱤᱭᱟ ᱵᱟᱞᱟ ᱠᱚᱠᱚ ᱦᱤᱡᱩᱜᱼᱟ, ᱯᱷᱳᱴᱳ ᱠᱚᱠᱚ ᱩᱴᱷᱟᱹᱣ ᱵᱚᱱᱟ, ᱟᱨᱦᱚᱸ ᱵᱚᱲᱚ ᱢᱩᱥᱠᱤᱞ᱾ ᱪᱟᱹᱠᱨᱤ ᱯᱩᱨᱟᱹ ᱪᱟᱹᱠᱨᱤ ᱯᱩᱨᱟᱹ ᱵᱚᱨᱵᱟᱫᱚᱜᱼᱟ, ᱵᱩᱡᱷᱟᱹᱣ? ᱟᱢ ᱴᱷᱮᱡ ᱠᱷᱚᱡ ᱵᱟᱞᱮ ᱦᱟᱛᱟᱣᱟ, ᱡᱟᱦᱟᱸ ᱞᱮ, ᱱᱚᱣᱟ ᱫᱚ ᱢᱤᱫᱴᱟᱝ ᱩᱯᱠᱟᱨ ᱢᱮᱱᱛᱮ ᱞᱮ ᱵᱷᱟᱹᱵᱤ ᱠᱮᱜᱼᱟ, ᱵᱩᱡᱷᱟᱹᱣ? ᱚᱯᱟᱨᱮᱥᱚᱱ ᱵᱩᱰᱷᱤ ᱜᱟᱹᱭ ᱥᱟᱠᱥᱮᱥ ᱮᱱᱟ, ᱟᱢᱤᱡ ᱵᱩᱰᱷᱤ ᱜᱟᱹᱭᱮᱢ ᱧᱟᱢ ᱠᱮᱫᱮ᱾ ᱟᱞᱮ ᱱᱚᱣᱟ ᱨᱮᱫᱚ ᱪᱮᱫ ᱯᱩᱭᱥᱟᱹ ᱦᱚᱸ ᱵᱟᱞᱮ ᱦᱟᱛᱟᱣᱮᱜᱼᱟ, ᱯᱷᱨᱤ ᱛᱮᱞᱮ ᱠᱟᱹᱢᱤᱭᱟ᱾ ᱦᱩᱭᱱᱟ? ᱦᱳᱭ, ᱛᱚᱵᱮ ᱯᱩᱞᱤᱥ ᱵᱟᱹᱵᱩ᱾ ᱥᱚᱸᱰᱚ ᱧᱟᱢᱮ ᱛᱮ ᱡᱟᱶᱟᱭ ᱜᱤᱰᱤ᱾ ᱵᱟᱥ, ᱞᱚᱜᱚᱱ ᱫᱷᱟᱨᱟ᱾ ᱡᱟᱶᱟᱭ ᱪᱷᱤᱸᱰᱟᱹ ᱠᱟᱭ ᱢᱟ᱾ ᱞᱚᱜᱚᱱ ᱫᱷᱟᱨᱟ᱾ ᱞᱚᱜᱚᱱ ᱫᱷᱟᱨᱟ᱾ ᱪᱮᱫᱟᱜ ᱩᱱᱤ ᱞᱟᱹᱜᱤᱫ ᱩᱱᱟᱹᱜ ᱮᱢ ᱦᱟᱨᱠᱮᱛᱚᱜᱼᱟ? ᱦᱳᱭ, ᱵᱩᱡᱷᱟᱹᱣ ᱠᱮᱜᱼᱟ? ᱦᱮ ᱯᱩᱞᱤᱥ ᱵᱟᱹᱵᱩ, ᱟᱯᱮ ᱠᱚᱦᱚᱧ ᱠᱷᱟᱴᱟᱣ ᱦᱚᱪᱚ ᱠᱮᱫ ᱯᱮᱭᱟ᱾ ᱤᱧ ᱫᱩᱧ ᱞᱟᱹᱭᱮᱜᱼᱟ, ᱡᱟᱦᱟᱸᱭ ᱨᱮᱸᱜᱮᱡ ᱯᱟᱴᱷᱟᱲ ᱜᱤᱧ ᱟᱹᱠᱷᱨᱤᱧ ᱜᱤᱰᱤᱭᱟᱭᱟ ᱵᱟᱝᱠᱷᱟᱱ᱾ ᱚᱱᱟ ᱠᱷᱟᱹᱛᱤᱨ ᱵᱟᱝᱟ, ᱟᱞᱚᱢ ᱟᱹᱠᱷᱨᱤᱧ ᱠᱚᱣᱟ᱾ ᱟᱢ ᱡᱟᱶᱟᱭ᱾ ᱟᱢ ᱫᱚ ᱡᱟᱶᱟᱭ ᱪᱷᱤᱸᱰᱟᱹᱭ ᱠᱟᱱᱟ᱾ ᱟᱨᱮ, ᱡᱟᱶᱟᱭ ᱪᱷᱤᱸᱰᱟᱹᱭ ᱠᱷᱟᱱ ᱫᱚ ᱜᱚᱱᱚᱝ ᱟᱨᱦᱚᱸ ᱠᱚ ᱮᱢᱟᱢᱟ᱾ ᱦᱳᱭ ᱛᱚᱵᱮ ᱯᱩᱞᱤᱥ ᱵᱟᱹᱵᱩ, ᱯᱩᱭᱥᱟᱹ ᱠᱚᱢᱟ ᱵᱟᱹᱧ ᱮᱢ ᱫᱟᱲᱮᱭᱟᱫ ᱯᱮᱭᱟ, ᱩᱱᱤ ᱡᱟᱢᱟᱭ ᱨᱮ ᱡᱚᱢ ᱨᱮᱦᱚᱸ ᱦᱤᱡᱩᱜ ᱯᱮ ᱛᱚᱵᱮ᱾ ᱦᱳᱭ᱾ ᱦᱳᱭ ᱜᱚᱲᱚᱢ ᱦᱟᱲᱟᱢ, ᱤᱧ ᱫᱚ ᱮᱱᱮᱡ ᱤᱧ ᱪᱟᱞᱟᱜᱼᱟ, ᱪᱮᱫᱟᱜ ᱢᱟᱥᱮ ᱤᱧ ᱫᱚᱧ ᱨᱩᱥᱤᱠᱟ ᱧᱚᱜ ᱜᱮᱭᱟ ᱥᱮ ᱮᱱᱮᱡ ᱠᱚᱨᱮ ᱫᱚ, ᱚᱱᱟᱛᱮ ᱤᱧ ᱫᱚ ᱢᱟᱲᱟᱝ ᱨᱮᱜᱮ ᱤᱧ ᱥᱮᱱᱚᱜᱼᱟ᱾ ᱦᱳ ᱫᱩ ᱛᱚᱵᱮ ᱜᱚᱲᱚᱢ ᱦᱟᱲᱟᱢ, ᱫᱩ ᱩᱱᱤ ᱵᱩᱰᱷᱤ ᱜᱟᱹᱭ ᱤᱫᱤ ᱛᱮ ᱪᱟᱞᱟᱜ ᱢᱮ ᱫᱩ᱾ ᱢᱟ ᱛᱚᱵᱮ ᱯᱩᱞᱤᱥ ᱵᱟᱹᱵᱩ, ᱤᱧ ᱫᱩᱧ ᱪᱟᱞᱟᱜ ᱠᱟᱱᱟ ᱩᱱᱤ ᱵᱩᱰᱷᱤ ᱜᱟᱹᱭ ᱴᱷᱮᱱ ᱜᱮ᱾ ᱦᱳᱭ ᱦᱳᱭ, ᱩᱱᱤ ᱵᱩᱰᱷᱤ ᱜᱟᱹᱭ ᱥᱟᱵᱮ ᱛᱮ ᱥᱤᱫᱷᱟᱹ ᱚᱲᱟᱜ ᱥᱮᱱᱚᱜ ᱢᱮ, ᱦᱳᱭ ᱱᱟ? ᱢᱟ ᱛᱚᱵᱮ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ᱾ ᱴᱷᱤᱠ ᱜᱮᱭᱟ, ᱴᱷᱤᱠ ᱜᱮᱭᱟ᱾